ᱟᱠᱟᱥᱵᱟᱬᱤ ᱠᱳᱞᱠᱟᱛᱟ ᱨᱮ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ᱾ ᱥᱤᱸᱜᱟᱹᱲ ᱵᱮᱲᱟ ᱨᱮᱭᱟᱜ ᱥᱟᱱᱛᱟᱲᱤ ᱟᱠᱷᱲᱟ ᱨᱮ ᱮᱛᱚᱦᱚᱵ ᱨᱮ ᱟᱸᱡᱚᱢ ᱛᱟᱵᱚᱱ ᱯᱮ ᱠᱚᱞᱞᱟᱱᱤ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱯᱚᱨᱚᱵᱽ ᱥᱮᱨᱮᱧ᱾ ᱥᱮᱨᱮᱧ ᱫᱚ ᱠᱚᱞᱞᱟᱱᱤ ᱢᱩᱨᱢᱩ ᱟᱨ ᱥᱩᱨᱩᱡᱽᱢᱩᱱᱤ ᱥᱚᱨᱮᱱ᱾ ᱠᱚᱞᱞᱟᱱᱤ ᱢᱩᱨᱢᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱠᱚᱞᱞᱟᱱᱤ ᱢᱩᱨᱢᱩ ᱟᱨ ᱥᱚᱨᱳᱡᱽᱢᱩᱱᱤ ᱥᱚᱨᱮᱱ᱾ ᱟᱨ ᱢᱤᱫ ᱜᱷᱟᱹᱲᱤᱡ ᱛᱟᱭᱚᱢ ᱟᱸᱡᱚᱢᱚᱜᱼᱟ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣ ᱮᱫᱟᱹᱧ ᱠᱚᱞᱯᱚᱱᱟ ᱢᱩᱨᱢᱩ᱾ ᱚᱯᱟᱨᱮᱥᱚᱱ ᱥᱤᱸᱫᱩᱨ ᱱᱤᱭᱮ ᱠᱩᱴᱱᱳᱭᱛᱤᱠ ᱯᱨᱚᱪᱟᱨ ᱨᱮᱱᱟᱜ ᱥᱚᱨᱮᱥ ᱥᱮ ᱚᱱᱱᱚᱛᱚᱢᱚ ᱯᱚᱱᱛᱷᱟ ᱥᱮ ᱫᱷᱟᱯ ᱦᱤᱥᱟᱹᱵ ᱛᱮ ᱵᱤᱫᱮᱥ ᱥᱚᱪᱤᱵᱽ ᱵᱤᱠᱨᱚᱢ ᱢᱤᱥᱨᱟ ᱛᱤᱦᱤᱧ ᱥᱚᱝᱥᱚᱫ ᱨᱮ ᱥᱚᱨᱵᱚᱫᱚᱞᱤᱭᱚ ᱢᱟᱬᱛᱮ ᱠᱚᱭ ᱟᱸᱜᱚᱪ ᱦᱚᱪᱚ ᱠᱮᱫ ᱠᱚᱣᱟ᱾ ᱱᱚᱣᱟ ᱞᱟᱦᱟ ᱥᱚᱨᱠᱟᱨ ᱡᱩᱫᱟᱹ ᱡᱩᱫᱟᱹ ᱨᱟᱡᱽᱟᱹᱨᱤ ᱢᱚᱛᱟᱫᱚᱨᱥᱚ ᱨᱮᱱ ᱥᱚᱦᱮᱫ ᱠᱚ ᱱᱤᱭᱮᱛᱮ ᱵᱮᱨᱮᱫ ᱟᱠᱟᱱ ᱢᱟᱬᱛᱮ ᱫᱚᱞ ᱫᱷᱟᱹᱨᱛᱤ ᱨᱮᱭᱟᱜ ᱟᱭᱢᱟ ᱫᱤᱥᱚᱢ ᱛᱮ ᱠᱳᱞ ᱨᱮᱱᱟᱜ ᱠᱟᱛᱷᱟᱭ ᱪᱷᱟᱹᱴᱭᱟᱹᱨ ᱟᱠᱟᱫᱟ᱾ ᱯᱟᱠᱤᱥᱛᱟᱱᱟᱜ ᱢᱚᱫᱚᱫ ᱛᱮ ᱥᱚᱱᱛᱨᱟᱥᱵᱟᱫ ᱫᱚᱢᱚᱱ ᱨᱮ ᱚᱯᱟᱨᱮᱥᱚᱱ ᱥᱤᱸᱫᱩᱨ ᱨᱮᱭᱟᱜ ᱞᱟᱹᱠᱛᱤ ᱨᱮᱱᱟᱜ ᱠᱟᱛᱷᱟ ᱵᱤᱥᱥᱚ ᱫᱚᱨᱵᱟᱨ ᱨᱮ ᱥᱟᱵ ᱨᱟᱠᱟᱵᱟᱭ ᱱᱚᱣᱟ ᱢᱟᱬᱛᱮ ᱫᱚᱞ᱾ ᱛᱚᱸᱜᱮ ᱪᱟᱸᱫᱚ ᱜᱮ 59 ᱡᱚᱱᱟᱜ ᱥᱚᱦᱮᱫ ᱱᱤᱭᱮᱛᱮ ᱵᱮᱨᱮᱫ ᱟᱠᱟᱱ ᱢᱟᱬᱛᱮ ᱫᱚᱞ ᱫᱚ ᱢᱳᱴ 32 ᱴᱤ ᱫᱤᱥᱚᱢᱮ ᱥᱟᱸᱜᱷᱟᱨᱟ᱾ ᱥᱚᱱᱛᱨᱟᱥᱵᱟᱫ ᱡᱟᱸᱜᱮ ᱫᱟᱨᱟᱢ ᱨᱮ ᱵᱷᱟᱨᱚᱛᱟᱜ ᱴᱷᱟᱶ ᱟᱨ ᱚᱯᱟᱨᱮᱥᱚᱱ ᱥᱤᱸᱫᱩᱨ ᱱᱤᱭᱮ ᱡᱩᱫᱟᱹ ᱡᱩᱫᱟᱹ ᱫᱤᱥᱚᱢ ᱠᱚ ᱵᱟᱲᱟᱭ ᱦᱚᱪᱚᱭ ᱨᱮ ᱠᱮᱱᱫᱨᱚᱣᱟᱜ ᱵᱮᱨᱮᱫ ᱥᱚᱝᱥᱚᱫᱤᱭᱚ ᱢᱟᱬᱛᱮ ᱫᱚᱞ ᱨᱮ ᱛᱨᱤᱱᱚᱢᱩᱞ ᱯᱟᱦᱴᱟ ᱠᱷᱚᱱ ᱚᱵᱷᱤᱥᱮᱠ ᱵᱚᱱᱫᱳᱯᱟᱫᱽᱫᱷᱟᱭᱟᱜ ᱧᱩᱛᱩᱢᱮ ᱥᱩᱯᱟᱨᱤᱥ ᱟᱠᱟᱫᱟ ᱫᱚᱞᱚᱱᱮᱛᱨᱤ ᱢᱮᱱᱮᱠ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ᱾ ᱥᱚᱢᱟᱡᱽ ᱢᱟᱫᱽᱫᱷᱚᱢ ᱨᱮ ᱢᱤᱫ ᱵᱟᱹᱲᱛᱤ ᱨᱮ ᱥᱚᱫᱚᱨ ᱟᱠᱟᱱᱟ ᱠᱮᱱᱫᱨᱚᱣᱟᱜ ᱴᱷᱟᱹᱣᱠᱟᱹ ᱥᱮ ᱢᱚᱱᱳᱱᱤᱛ ᱥᱟᱝᱥᱚᱫ ᱤᱭᱩᱥᱩᱯ ᱯᱟᱴᱷᱟᱱᱟᱜ ᱧᱩᱛᱩᱢ ᱛᱨᱤᱱᱚᱢᱩᱞ ᱠᱚᱝᱜᱨᱮᱥ ᱛᱩᱞᱟᱹᱣ ᱦᱟᱛᱟᱣ ᱛᱟᱭᱚᱢ ᱜᱮ ᱥᱚᱝᱥᱚᱫ ᱵᱤᱥᱚᱭᱚᱠ ᱢᱚᱱᱛᱨᱤ ᱠᱤᱨᱮᱱ ᱨᱤᱡᱤᱡᱩ ᱯᱷᱳᱱ ᱛᱮ ᱢᱩᱠᱷᱭᱚᱢᱚᱱᱛᱨᱤ ᱥᱟᱶ ᱜᱟᱞᱢᱟᱨᱟᱣ ᱠᱟᱛᱮ ᱜᱮ ᱫᱚᱞ ᱨᱮᱱ ᱥᱚᱨᱵᱚ ᱵᱷᱟᱨᱚᱛᱤᱭᱚ ᱥᱟᱫᱷᱟᱨᱚᱱ ᱥᱚᱢᱯᱟᱫᱚᱠ ᱥᱟᱝᱥᱚᱫ ᱚᱵᱷᱤᱥᱮᱠᱟᱜ ᱧᱩᱛᱩᱢᱮ ᱥᱩᱯᱟᱨᱤᱥ ᱟᱠᱟᱫᱟ ᱢᱩᱠᱷᱭᱚᱢᱚᱱᱛᱨᱤ᱾ ᱱᱚᱛᱮ ᱛᱨᱤᱱᱚᱢᱩᱞ ᱠᱚᱝᱜᱨᱮᱥ ᱠᱟᱥᱢᱤᱨ ᱯᱮᱦᱮᱞᱜᱟᱢ ᱥᱚᱱᱛᱨᱟᱥᱵᱟᱫᱤ ᱦᱟᱢᱞᱟ ᱟᱨ ᱚᱯᱟᱨᱮᱥᱚᱱ ᱥᱤᱸᱫᱩᱨ ᱢᱩᱫᱽ ᱨᱮᱜᱮ ᱠᱟᱥᱢᱤᱨ ᱨᱮ ᱢᱟᱬᱛᱮ ᱫᱚᱞᱮ ᱠᱳᱞᱮᱫ ᱠᱚᱣᱟ᱾ ᱜᱟᱯᱟᱱᱚᱜ ᱯᱮ ᱢᱟᱦᱟ ᱞᱟᱹᱜᱤᱫ ᱛᱮ ᱢᱚᱬᱮ ᱥᱚᱦᱮᱫᱟᱜ ᱢᱟᱬᱛᱮ ᱫᱚᱞ ᱥᱨᱤᱱᱚᱜᱚᱨ, ᱯᱩᱧᱪ ᱟᱨ ᱨᱟᱡᱚᱣᱨᱤ ᱛᱮ ᱥᱮᱱᱚᱜᱼᱟ᱾ ᱥᱤᱢᱟᱹ ᱱᱟᱠᱷᱟ ᱨᱮᱱ ᱦᱚᱲ ᱠᱚ ᱥᱟᱶ ᱦᱚᱸ ᱨᱚᱯᱚᱲ ᱧᱟᱯᱟᱢᱟ ᱫᱚᱞ ᱨᱮᱠᱚ ᱛᱟᱦᱮᱱ ᱠᱟᱱᱟ ᱨᱟᱡᱽᱡᱚ ᱥᱚᱵᱷᱟ ᱨᱮᱱ ᱥᱟᱝᱥᱚᱫ ᱰᱮᱨᱮᱠ ᱳᱵᱨᱟᱭᱮᱱ, ᱱᱟᱫᱤᱢᱩᱞ ᱦᱚᱠ, ᱥᱟᱜᱚᱨᱤᱠᱟ ᱜᱷᱳᱥ, ᱢᱚᱱᱛᱨᱤ ᱥᱚᱨᱮᱱ ᱢᱟᱱᱚᱥ ᱵᱷᱩᱸᱭᱟ ᱟᱨ ᱢᱟᱨᱮᱱ ᱥᱟᱝᱥᱚᱫ ᱢᱚᱢᱚᱛᱟ ᱵᱟᱞᱟ ᱴᱷᱟᱠᱩᱨ᱾ ᱩᱛᱛᱚᱨ ᱵᱚᱝᱜᱚ ᱥᱟᱸᱜᱷᱟᱨ ᱨᱮᱭᱟᱜ ᱫᱚᱥᱟᱨ ᱢᱟᱦᱟ ᱨᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱛᱮᱦᱮᱧ ᱡᱚᱞᱯᱟᱭᱜᱩᱲᱤ ᱨᱮᱭᱟᱜ ᱯᱷᱩᱞᱵᱟᱲᱤ ᱵᱷᱤᱰᱤᱭᱳ ᱠᱚᱱ ᱜᱨᱟᱣᱩᱱᱰ ᱨᱮ ᱥᱟᱯᱲᱟᱣ ᱢᱤᱫ ᱥᱚᱨᱠᱟᱨᱤ ᱚᱱᱩᱥᱴᱷᱟᱱ ᱢᱚᱧᱪᱚ ᱠᱷᱚᱱ ᱜᱮ ᱯᱚᱱᱚᱛ ᱥᱚᱨᱠᱟᱨᱟᱜ ᱡᱩᱫᱟᱹ ᱡᱩᱫᱟᱹ ᱥᱟᱢᱟᱡᱤᱠ ᱥᱩᱨᱚᱠᱠᱷᱟ ᱯᱟᱱᱛᱟ ᱨᱮᱭᱟᱜ ᱥᱩᱵᱤᱫᱷᱟ ᱧᱟᱧᱟᱢ ᱛᱮᱱ ᱠᱚᱣᱟᱜ ᱛᱤᱨᱮᱭ ᱮᱢ ᱪᱟᱞᱟᱫ ᱠᱚᱣᱟ᱾ ᱱᱚᱣᱟ ᱪᱷᱟᱰᱟ ᱦᱚᱸ ᱡᱩᱫᱟᱹ ᱡᱩᱫᱟᱹ ᱡᱮᱞᱟ ᱨᱮ ᱟᱭᱢᱟ ᱩᱛᱱᱟᱹᱣ ᱟᱱᱟᱜ ᱯᱟᱱᱛᱟ ᱨᱮᱭᱟᱜ ᱩᱰᱟᱹᱣ ᱥᱟᱹᱜᱩᱱ ᱟᱨ ᱵᱩᱱᱤᱭᱟᱹᱫ ᱫᱷᱤᱨᱤ ᱵᱤᱫ ᱥᱟᱹᱜᱩᱱ ᱨᱮᱱᱟᱜ ᱠᱟᱛᱷᱟ ᱛᱟᱦᱮᱸ ᱠᱟᱱ ᱛᱟᱭᱟ᱾ ᱜᱟᱯᱟ ᱫᱚ ᱩᱛᱛᱚᱨ ᱠᱚᱱᱱᱟ ᱨᱮ ᱡᱷᱚᱛᱚᱢ ᱡᱮᱞᱟ ᱯᱨᱚᱥᱟᱥᱚᱱ ᱨᱮᱱ ᱞᱟᱯᱷᱟᱝᱛᱚᱠ ᱚᱯᱷᱤᱥᱟᱨ ᱠᱚ ᱟᱛᱮ ᱯᱨᱚᱥᱟᱥᱚᱱᱤᱠ ᱯᱚᱨᱡᱟᱞᱳᱪᱚᱱᱟ ᱨᱮ ᱫᱩᱯᱲᱩᱵᱼᱟ᱾ ᱢᱮᱭᱟᱝᱚᱜ ᱠᱳᱞᱠᱟᱛᱟ ᱛᱮ ᱨᱩᱣᱟᱹᱲ ᱨᱮᱱᱟᱜ ᱠᱟᱛᱷᱟ ᱛᱟᱭ᱾ ᱱᱚᱛᱮ ᱦᱚᱞᱟᱱᱚᱜ ᱢᱩᱠᱷᱭᱚᱢᱚᱱᱛᱨᱤ ᱫᱚ ᱥᱤᱞᱤᱜᱩᱲᱤ ᱨᱮᱭᱟᱜ ᱫᱤᱱᱚᱵᱚᱱᱫᱷᱩ ᱢᱚᱧᱪᱚ ᱨᱮ ᱩᱛᱛᱚᱨ ᱵᱚᱝᱜᱚ ᱵᱟᱱᱤᱡᱽᱡᱚ ᱥᱚᱱᱢᱮᱞᱚᱱ ᱨᱮᱭ ᱥᱮᱞᱮᱫ ᱞᱮᱱᱟ᱾ ᱯᱚᱱᱚᱛ ᱨᱮ ᱵᱤᱨᱤᱫ ᱟᱨ ᱵᱟᱱᱤᱡᱽ ᱠᱷᱮᱛᱨᱚ ᱨᱮ ᱩᱛᱛᱚᱨ ᱵᱚᱝᱜᱚ ᱨᱮᱭᱟᱜ ᱥᱚᱢᱵᱷᱚᱵᱚᱱᱟ ᱱᱤᱭᱮ ᱚᱸᱰᱮᱱ ᱵᱮᱵᱽᱥᱟᱭᱤ, ᱥᱤᱞᱯᱚᱯᱚᱛᱤ ᱟᱨ ᱯᱨᱚᱥᱟᱥᱚᱱᱤᱠ ᱠᱚᱨᱛᱟ ᱵᱮᱠᱛᱤ ᱠᱚ ᱥᱟᱶᱛᱮ ᱫᱩᱲᱩᱵ ᱧᱟᱯᱟᱢ ᱟᱠᱟᱱᱟ᱾ ᱢᱩᱠᱷᱭᱚᱢᱚᱱᱛᱨᱤ ᱢᱮᱱ ᱟᱠᱟᱫᱟᱭ, ᱚᱱᱟ ᱚᱧᱪᱚᱞ ᱨᱮ ᱠᱟᱹᱣᱰᱤ ᱱᱤᱛᱤᱠ ᱵᱤᱠᱟᱥ ᱟᱨ ᱠᱟᱹᱢᱤ ᱴᱷᱟᱶ ᱥᱤᱨᱡᱟᱹᱣ ᱨᱮᱱᱟᱜ ᱡᱚᱥ ᱨᱮ ᱯᱚᱱᱚᱛ ᱥᱚᱨᱠᱟᱨ ᱟᱭᱢᱟ ᱯᱟᱱᱛᱷᱟ ᱟᱨ ᱮᱱᱮᱯᱮᱱ ᱯᱚᱨᱤᱠᱚᱞᱯᱚᱱᱟᱭ ᱥᱟᱵ ᱟᱠᱟᱫᱟ᱾ ᱯᱚᱨᱤᱠᱟᱴᱷᱟᱢᱳ, ᱥᱟᱸᱜᱟᱲᱚᱢ, ᱪᱟᱥᱵᱟᱥ ᱮᱢᱟᱱ ᱵᱤᱨᱤᱫ ᱨᱮ ᱟᱞᱟᱜᱽ ᱛᱮ ᱵᱤᱥᱮᱥ ᱡᱳᱨ ᱮᱢ ᱟᱠᱟᱱᱟ᱾ ᱥᱚᱫᱚᱨ ᱟᱠᱟᱫᱟᱭ, ᱥᱤᱞᱤᱜᱩᱲᱤ ᱨᱮ ᱟᱱᱛᱚᱨᱡᱟᱛᱤᱠ ᱢᱟᱱ ᱨᱮᱱᱟᱜ ᱠᱚᱱᱵᱷᱮᱱᱥᱚᱱ ᱥᱮᱱᱴᱟᱨ ᱛᱮᱭᱟᱨᱚᱜᱼᱟ, ᱯᱩᱱᱭᱟ ᱤᱱᱰᱟᱥᱴᱨᱤᱭᱟᱞ ᱯᱟᱨᱠ᱾ ᱩᱛᱛᱚᱨ 24 ᱯᱚᱨᱜᱚᱱᱟ ᱨᱮᱭᱟᱜ ᱴᱤᱴᱟᱜᱚᱲ ᱨᱮ ᱟᱭᱢᱟ ᱛᱟᱞᱟ ᱟᱵᱟᱥᱚᱱ ᱨᱮᱭᱟᱜ ᱪᱤᱞᱮ ᱠᱚᱴᱷᱟ ᱨᱮ ᱚᱴᱮᱡ ᱥᱮ ᱵᱤᱥᱯᱷᱳᱨᱚᱱ ᱨᱮᱱᱟᱜ ᱜᱷᱚᱴᱚᱱ ᱨᱮ ᱮᱨᱮᱥᱴ ᱠᱟᱱᱟ ᱛᱨᱤᱱᱚᱢᱩᱞ ᱠᱚᱝᱜᱨᱮᱥ ᱠᱟᱣᱩᱱᱥᱤᱞᱟᱨ ᱟᱨᱢᱟᱱ ᱢᱚᱱᱰᱚᱞ ᱚᱨᱚᱯᱷᱮ ᱢᱚᱦᱚᱢᱢᱚᱫᱽ ᱨᱤᱭᱟᱩᱫᱫᱤᱱ, ᱟᱨᱥᱟᱫ ᱠᱷᱟᱱ ᱟᱨ ᱢᱚᱦᱚᱢᱢᱚᱫᱽ ᱥᱟᱨᱩᱠ ᱛᱟᱠᱚ ᱛᱮᱦᱮᱧ ᱵᱟᱨᱟᱠᱯᱩᱨ ᱟᱫᱟᱞᱚᱛ ᱨᱮᱠᱚ ᱨᱟᱠᱟᱵ ᱨᱮᱱᱟᱜ ᱠᱟᱛᱷᱟ ᱛᱟᱦᱮᱸ ᱠᱟᱱᱟ᱾ ᱱᱚᱛᱮ ᱥᱮᱛᱟᱜ ᱠᱷᱚᱱ ᱜᱮ ᱚᱸᱰᱮᱱ ᱛᱤᱨᱞᱟᱹ ᱠᱚ ᱜᱨᱮᱯᱛᱟᱨ ᱵᱤᱨᱩᱫᱽ ᱨᱮ ᱛᱷᱟᱱᱟ ᱥᱟᱢᱟᱝ ᱨᱮ ᱵᱤᱠᱠᱷᱳᱵᱷ ᱠᱚ ᱩᱫᱩᱜ ᱠᱮᱫᱟ᱾ ᱠᱟᱣᱩᱱᱥᱤᱞᱟᱨᱟᱜ ᱪᱷᱟᱹᱲ ᱥᱮ ᱢᱩᱠᱛᱤ ᱠᱚ ᱫᱟᱹᱵᱤ ᱟᱠᱟᱫᱟ᱾ ᱱᱚᱫᱤᱭᱟ ᱨᱮᱭᱟᱜ ᱠᱚᱨᱤᱢᱯᱩᱨ ᱛᱷᱟᱱᱟ ᱮᱞᱟᱠᱟ ᱠᱟᱴᱷᱟᱞᱤᱭᱟ ᱨᱮ ᱥᱚᱲᱚᱠ ᱫᱩᱨᱜᱷᱚᱴᱚᱱ ᱛᱮ ᱯᱮ ᱡᱚᱱᱟ ᱛᱤᱨᱞᱟᱹ ᱢᱮᱥᱟ ᱢᱚᱬᱮ ᱡᱚᱱᱟ ᱠᱚ ᱜᱚᱡ ᱟᱠᱟᱱᱟ᱾ ᱠᱨᱤᱥᱱᱚᱱᱚᱜᱚᱨ ᱠᱚᱨᱤᱢᱯᱩᱨ ᱨᱟᱡᱽᱡᱚ ᱥᱚᱲᱚᱠ ᱨᱮ ᱥᱮᱱᱚᱜ ᱚᱠᱛᱮ ᱡᱟᱛᱨᱤᱵᱟᱦᱤ ᱵᱟᱥ ᱜᱟᱹᱰᱤ ᱥᱟᱶᱛᱮ ᱢᱟᱨᱩᱛᱤ ᱜᱟᱹᱰᱤ ᱦᱟᱜ ᱥᱟᱢᱟᱝ ᱫᱟᱯᱨᱟᱢ ᱛᱟᱯᱟᱠᱤᱡ ᱛᱮ ᱱᱚᱣᱟ ᱵᱮᱜᱷᱚᱴᱚᱱ ᱫᱚ ᱦᱩᱭ ᱟᱠᱟᱱᱟ᱾ ᱫᱚᱠᱷᱤᱱ 24 ᱯᱚᱨᱜᱚᱱᱟ ᱨᱮᱭᱟᱜ ᱵᱟᱨᱩᱭᱯᱩᱨ ᱛᱷᱟᱱᱟ ᱪᱟᱯ ᱪᱟᱸᱫᱟᱠᱷᱟᱞᱤ ᱢᱳᱲ ᱨᱮ ᱢᱤᱫᱴᱟᱝ ᱯᱨᱟᱭᱵᱷᱮᱴ ᱜᱟᱹᱰᱤ ᱥᱟᱶᱛᱮ ᱚᱴᱳ ᱜᱟᱹᱰᱤᱭᱟᱜ ᱛᱟᱯᱟᱠᱤᱡ ᱛᱮ ᱛᱩᱨᱩᱭ ᱡᱚᱱ ᱟᱹᱰᱤ ᱡᱳᱨ ᱠᱚ ᱡᱚᱠᱷᱚᱢ ᱟᱠᱟᱱᱟ᱾ ᱡᱷᱚᱛᱚᱢ ᱠᱚᱜᱮ ᱵᱟᱨᱩᱭᱯᱩᱨ ᱢᱚᱦᱠᱩᱢᱟ ᱦᱟᱥᱯᱟᱛᱟᱞ ᱨᱮᱠᱚ ᱵᱷᱚᱨᱛᱤ ᱟᱠᱟᱫ ᱠᱚᱣᱟ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱫᱟᱨᱟᱠᱟᱱ 25 ᱢᱟᱹᱦᱤᱛ ᱥᱤᱸᱜᱮ ᱢᱟᱦᱟ ᱟᱠᱟᱥᱵᱟᱱᱤ ᱨᱮ ᱢᱚᱱᱮ ᱨᱮᱱᱟᱜ ᱠᱟᱛᱷᱟ ᱥᱮ ᱢᱚᱱ ᱠᱤ ᱵᱟᱛ ᱟᱠᱷᱲᱟ ᱨᱮ ᱟᱡᱟᱜ ᱪᱤᱱᱛᱟᱹ ᱵᱷᱟᱵᱽᱱᱟ ᱫᱮᱥ ᱵᱤᱫᱮᱥ ᱨᱮᱱ ᱢᱟᱹᱱᱢᱤ ᱠᱚ ᱥᱟᱶᱛᱮ ᱵᱷᱟᱜᱽ ᱦᱟᱹᱴᱤᱧᱟ᱾ ᱱᱚᱣᱟ ᱫᱚ ᱦᱩᱭᱩᱜᱼᱟ ᱪᱟᱸᱫᱚᱠᱤᱭᱟᱹ ᱟᱠᱷᱲᱟ ᱨᱮᱭᱟᱜ 122 ᱟᱱᱟᱜ ᱯᱚᱨᱵᱚ᱾ ᱵᱚᱝᱜᱳᱯ ᱥᱟᱹᱢᱩᱫ ᱠᱷᱚᱱ ᱚᱴᱟᱝ ᱦᱮᱡ ᱟᱠᱟᱱ ᱡᱚᱞᱤᱭᱚ ᱵᱟᱥᱯᱚ ᱨᱮᱱᱟᱜ ᱯᱨᱚᱵᱷᱟᱵᱽ ᱛᱮ ᱛᱮᱦᱮᱧ ᱠᱳᱞᱠᱟᱛᱟ ᱥᱟᱶᱛᱮ ᱯᱚᱱᱚᱛ ᱨᱮᱭᱟᱜ ᱜᱚᱴᱟ ᱜᱮ ᱥᱮᱨᱢᱟ ᱡᱟᱹᱲᱤ ᱦᱩᱭᱩᱜᱼᱟ ᱢᱮᱱᱛᱮ ᱟᱞᱤᱯᱩᱨ ᱦᱚᱭ ᱦᱤᱸᱥᱤᱫ ᱫᱚᱯᱛᱚᱨᱮ ᱥᱚᱫᱚᱨ ᱟᱠᱟᱫᱟ᱾ ᱩᱛᱛᱚᱨ ᱵᱚᱝᱜᱚ ᱨᱮᱭᱟᱜ ᱯᱨᱟᱭ ᱡᱷᱚᱛᱚᱢ ᱡᱮᱞᱟ ᱨᱮᱜᱮ ᱡᱷᱚᱢᱚᱨ ᱡᱟᱹᱲᱤ ᱨᱮᱱᱟᱜ ᱥᱚᱱᱛᱚᱨ ᱵᱟᱨᱛᱟ ᱡᱟᱹᱨᱤ ᱟᱠᱟᱱᱟ᱾ ᱱᱚᱛᱮ ᱢᱤᱫ ᱞᱮᱛᱟᱲ ᱥᱮᱨᱢᱟ ᱡᱟᱹᱲᱤ ᱛᱮ ᱩᱛᱛᱚᱨ ᱫᱤᱱᱟᱡᱽᱯᱩᱨ ᱨᱮᱭᱟᱜ ᱨᱟᱭᱜᱚᱸᱡᱽ ᱥᱚᱦᱚᱨ ᱨᱮᱭᱟᱜ ᱵᱮᱥ ᱠᱤᱪᱷᱩ ᱮᱞᱟᱠᱟ ᱫᱟᱜ ᱛᱮ ᱫᱟᱸᱫᱮᱨ ᱟᱠᱟᱱᱟ᱾ ᱥᱟᱶᱛᱮ ᱠᱟᱞᱤᱭᱟᱜᱚᱸᱡᱽ ᱟᱨ ᱦᱮᱢᱛᱟᱵᱟᱫᱽ ᱨᱮ ᱟᱹᱰᱤ ᱮᱞᱟᱠᱟ ᱨᱮᱜᱮ ᱫᱟᱜ ᱛᱚᱸᱵᱟ ᱟᱠᱟᱱᱟ᱾ ᱵᱟᱰᱟᱭ ᱟᱠᱟᱱᱟ, ᱯᱟᱨᱚᱢᱮᱱ 24 ᱜᱷᱚᱱᱴᱟ ᱨᱮ ᱨᱟᱭᱜᱚᱸᱡᱽ ᱥᱚᱦᱚᱨ ᱮᱞᱟᱠᱟ ᱨᱮ 188 ᱢᱤᱞᱤᱢᱤᱴᱟᱨ ᱥᱮᱨᱢᱟ ᱡᱟᱹᱲᱤ ᱦᱩᱭ ᱟᱠᱟᱱᱟ᱾ ᱚᱸᱰᱮᱱ ᱦᱚᱲ ᱠᱚ ᱟᱹᱰᱤ ᱢᱩᱦᱤᱢ ᱨᱮᱠᱚ ᱯᱟᱲᱟᱣ ᱟᱠᱟᱱᱟ᱾ ᱠᱷᱚᱵᱚᱨ ᱯᱟᱲᱦᱟᱣ ᱫᱚ ᱱᱚᱸᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱢᱤᱫᱴᱟᱝ ᱩᱪᱷᱟᱹᱱ᱾ ᱫᱟᱨᱟᱭ ᱠᱟᱱ ᱧᱩᱦᱩᱢ ᱢᱟᱦᱟ ᱢᱮᱱᱮᱠ ᱱᱤᱭᱟᱹ ᱪᱟᱸᱫᱚ ᱨᱮᱭᱟᱜ 24ᱥᱮ ᱢᱮ ᱥᱤᱸᱜᱟᱹᱲ 5:30 ᱵᱟᱡᱟᱜ ᱚᱠᱛᱚ ᱟᱸᱡᱚᱢᱚᱜᱼᱟ ᱜᱟᱭᱟᱱ ᱴᱟᱠᱟ᱾ ᱠᱩᱞᱤ ᱠᱤᱫᱤᱧᱟᱢ᱾ ᱦᱮᱸ ᱯᱮᱲᱟ, ᱪᱮᱫ ᱛᱟᱢ ᱧᱩᱛᱩᱢ? ᱦᱤᱸᱥᱤ᱾ ᱟᱞᱮ ᱫᱚ ᱢᱟᱱᱰᱤ ᱯᱟᱹᱨᱤᱥ ᱛᱟᱞᱮ᱾ ᱤᱧ ᱫᱚ ᱥᱮᱨᱢᱟ, ᱥᱮᱨᱢᱟ ᱥᱚᱨᱮᱱ᱾ ᱤᱱᱟᱹ ᱛᱟᱭᱱᱚᱢ ᱛᱤᱱᱟᱹᱜ ᱞᱟᱝ ᱨᱚᱲ ᱞᱟᱸᱫᱟ ᱠᱮᱫᱟ, ᱮᱱᱮᱡ ᱥᱮᱨᱮᱧ ᱠᱮᱫᱟ᱾ ᱚᱞ ᱟᱠᱟᱫᱟᱭ ᱫᱟᱥᱚᱨᱚᱛᱷᱤ ᱢᱟᱹᱡᱷᱤ, ᱥᱟᱯᱲᱟᱣ ᱟᱠᱟᱫᱟᱭ ᱯᱚᱨᱤᱢᱚᱞ ᱦᱮᱢᱵᱽᱨᱚᱢ᱾ ᱤᱧ ᱵᱮᱜᱚᱨ ᱥᱩᱠ ᱨᱮ ᱢᱮᱱᱟᱢᱟ ᱛᱚ? ᱥᱩᱠ ᱨᱮᱫᱚ ᱵᱟᱹᱱᱩᱜᱤᱧᱟ ᱵᱟᱹᱵᱩ ᱟᱯᱟᱛ, ᱟᱢ ᱵᱮᱜᱚᱨ ᱥᱩᱠ ᱨᱮᱫᱚ ᱵᱟᱹᱱᱩᱜᱤᱧᱟ᱾ ᱤᱧᱟᱹᱜ ᱠᱟᱹᱭ ᱨᱮᱭᱟᱜ ᱠᱩᱲᱟᱹᱭ ᱫᱚᱧ ᱧᱟᱢ ᱮᱫᱟ᱾ ᱴᱟᱠᱟ᱾ ᱱᱚᱣᱟ ᱜᱟᱭᱟᱱ ᱟᱸᱡᱚᱢ ᱟᱞᱚᱯᱮ ᱦᱤᱲᱤᱧ ᱢᱟ ᱵᱟᱲᱮ᱾ ᱱᱤᱛᱚᱜ ᱟᱸᱡᱚᱢ ᱛᱟᱵᱚᱱ ᱯᱮ ᱭᱳᱜᱟ ᱯᱷᱚᱨ ᱳᱞᱰ ᱮᱡᱽ ᱵᱟᱵᱚᱫ ᱛᱮ ᱛᱷᱩᱛᱤ, ᱛᱷᱩᱛᱤᱭᱮᱫᱟᱭ ᱫᱤᱱᱚᱵᱚᱱᱫᱷᱩ ᱥᱚᱨᱮᱱ᱾ ᱱᱟᱦᱟᱜ ᱱᱚᱣᱟ ᱫᱷᱩᱲᱤ ᱫᱷᱟᱹᱨᱛᱤ ᱨᱮ ᱱᱤᱯᱷᱩᱴ ᱱᱤᱨᱟᱹᱭ ᱦᱚᱲᱢᱚ ᱟᱛᱮ ᱥᱩᱞᱩᱠ ᱛᱟᱦᱮᱸ ᱫᱚ ᱡᱤᱭᱚᱱ ᱨᱮᱱᱟᱜ ᱢᱤᱫ ᱞᱟᱲᱟᱣᱱᱟ ᱠᱟᱱᱟ᱾ ᱢᱮᱱᱠᱷᱟᱱ ᱚᱠᱚᱭ ᱵᱟᱭ ᱠᱷᱚᱡᱚᱜᱼᱟ ᱱᱤᱯᱷᱩᱴ ᱱᱤᱨᱟᱹᱭ ᱦᱚᱲᱢᱚ ᱟᱛᱮ ᱥᱩᱞᱩᱠ ᱡᱤᱭᱚᱱ? ᱥᱮᱛᱟᱜ ᱠᱷᱚᱱ ᱥᱤᱸᱜᱟᱹᱲ ᱦᱟᱹᱵᱤᱡ ᱱᱚᱣᱟ ᱥᱩᱞᱩᱠ ᱡᱤᱭᱚᱱ ᱨᱮᱱᱟᱜ ᱦᱟᱯᱨᱟᱣ ᱨᱮ ᱥᱟᱱᱟᱢ ᱜᱮᱵᱚᱱ ᱥᱮᱞᱮᱫ ᱟᱠᱟᱱᱟ᱾ ᱢᱮᱱᱠᱷᱟᱱ ᱱᱤᱯᱷᱩᱴ ᱱᱤᱨᱟᱹᱭ ᱦᱚᱲᱢᱚ ᱟᱛᱮ ᱥᱩᱞᱩᱠ ᱡᱤᱭᱚᱱ ᱫᱚ ᱧᱟᱢᱚᱜᱼᱟ ᱪᱤᱠᱟᱹᱛᱮ? ᱱᱤᱯᱷᱩᱴ ᱱᱤᱨᱟᱹᱭ ᱦᱚᱲᱢᱚ ᱟᱛᱮ ᱥᱩᱞᱩᱠ ᱡᱤᱭᱚᱱ ᱧᱟᱢ ᱞᱟᱹᱜᱤᱫ ᱫᱤᱱᱟᱹᱢ ᱦᱤᱞᱳᱜᱟᱜ ᱠᱟᱹᱢᱤ ᱦᱚᱨᱟ ᱨᱮ ᱢᱤᱫ ᱵᱟᱨ ᱟᱹᱱ ᱟᱹᱨᱤ ᱢᱟᱱᱟᱣ ᱵᱟᱛᱟᱣ ᱦᱩᱭᱩᱜ ᱛᱟᱵᱚᱱᱟ᱾ ᱱᱚᱣᱟ ᱠᱚᱫᱚ ᱱᱚᱝᱠᱟ ᱞᱮᱠᱟ: ᱱᱟᱯᱟᱭ ᱡᱚᱢ ᱧᱩ, ᱨᱤᱞᱟᱹᱢᱟᱞᱟ ᱥᱟᱪᱟᱨᱦᱮ ᱨᱮ ᱡᱤᱭᱚᱱ ᱠᱷᱟᱸᱰᱟᱣ, ᱚᱲᱟᱜ ᱫᱩᱣᱟᱹᱨ ᱦᱚᱨᱚᱜ ᱵᱟᱸᱫᱮ ᱥᱟᱯᱷᱟ ᱥᱟᱹᱯᱷᱤ ᱫᱚᱦᱚ, ᱦᱟᱺᱰᱤ ᱯᱟᱹᱣᱨᱟᱹ ᱪᱩᱴᱤ ᱛᱷᱟᱢᱟᱠᱷᱩᱨ ᱠᱷᱚᱱ ᱥᱟᱦᱟ ᱨᱮ ᱛᱟᱦᱮᱸ, ᱢᱚᱱᱮ ᱨᱮᱱᱟᱜ ᱚᱸᱡᱽᱨᱟ ᱢᱟᱹᱭᱞᱟᱹ ᱥᱟᱦᱟ, ᱢᱮᱱᱫᱚ ᱪᱤᱱᱛᱟᱹ ᱪᱷᱟᱲᱟ ᱡᱤᱭᱚᱱ, ᱟᱨ ᱢᱤᱫ ᱫᱚ ᱦᱩᱭᱩᱜ ᱠᱟᱱᱟ ᱡᱳᱜᱟ᱾ ᱛᱤᱦᱤᱧᱟᱜ ᱥᱟᱛᱟᱢ ᱫᱚ ᱦᱩᱭᱩᱜ ᱠᱟᱱᱟ ᱩᱢᱮᱨᱟᱱ ᱦᱚᱲ ᱠᱚᱣᱟᱜ ᱞᱟᱹᱜᱤᱫ ᱡᱳᱜᱟ᱾ ᱢᱮᱱᱠᱷᱟᱱ ᱡᱳᱜᱟ ᱫᱚ ᱪᱮᱫ ᱠᱟᱱᱟ? ᱟᱨ ᱡᱳᱜᱟ ᱥᱟᱞᱟᱜ ᱥᱩᱞᱩᱠ ᱡᱤᱭᱚᱱ ᱨᱮᱱᱟᱜ ᱥᱟᱹᱜᱟᱹᱭ ᱜᱮ ᱵᱟᱝ ᱪᱮᱫ? ᱛᱟᱦᱚᱞᱮ ᱠᱷᱟᱱ ᱡᱳᱜᱟ ᱫᱚ ᱪᱮᱫ ᱵᱚᱱ ᱢᱮᱛᱟᱜ ᱠᱟᱱᱟ? ᱡᱳᱜᱟ ᱠᱟᱛᱷᱟ ᱫᱚ ᱦᱮᱡ ᱟᱠᱟᱱᱟ ᱥᱚᱝᱥᱠᱨᱤᱛ ᱵᱷᱟᱥᱟ ᱠᱷᱚᱱ᱾ ᱥᱚᱝᱥᱠᱨᱤᱛ ᱡᱚᱡᱩ ᱫᱷᱟᱛᱩ ᱠᱷᱚᱱ ᱱᱚᱣᱟ ᱡᱳᱜᱟ ᱨᱮᱱᱟᱜ ᱡᱟᱱᱟᱢ ᱫᱚ, ᱡᱟᱦᱟᱸ ᱨᱮᱱᱟᱜ ᱛᱮᱛᱮᱫ ᱫᱚ ᱦᱩᱭᱩᱜ ᱠᱟᱱᱟ ᱡᱩᱢᱤᱫ ᱥᱮ ᱡᱚᱯᱲᱟᱣ, ᱥᱟᱢᱲᱟᱣ ᱥᱟᱶᱛᱮ ᱟᱨ ᱦᱚᱲᱟᱜ ᱢᱚᱱᱮ ᱨᱮᱱᱟᱜ ᱡᱚᱯᱲᱟᱣ ᱛᱮᱭᱟᱨ᱾ ᱞᱟᱹᱭ ᱜᱟᱱᱚᱜᱼᱟ, 3000 ᱥᱮᱨᱢᱟ ᱠᱷᱚᱱ ᱦᱚᱸ ᱟᱭᱢᱟ ᱞᱟᱦᱟ ᱱᱚᱣᱟ ᱱᱟᱜᱟᱢᱤᱭᱟᱹ ᱡᱳᱜᱟ ᱱᱮᱛᱟᱨ ᱦᱚᱲᱢᱚ ᱥᱟᱶᱟᱨ ᱨᱩᱠᱷᱤᱭᱟᱹᱭ ᱨᱮ ᱫᱷᱟᱹᱨᱛᱤ ᱡᱟᱠᱟᱛ ᱢᱟᱹᱱ ᱮ ᱧᱟᱢ ᱟᱠᱟᱫᱟ᱾ ᱱᱮᱥᱚᱱᱟᱞ ᱤᱱᱥᱴᱤᱴᱤᱭᱩᱴ ᱚᱯᱷ ᱦᱮᱞᱛᱷ ᱱᱚᱣᱟ ᱡᱳᱜᱟ ᱪᱤᱠᱤᱛᱥᱟ ᱵᱤᱜᱽᱜᱟᱱ ᱨᱮ ᱢᱤᱫ ᱱᱟᱣᱟ ᱯᱟᱱᱛᱷᱟ ᱞᱮᱠᱟᱛᱮᱭ ᱞᱮᱠᱷᱟ ᱜᱚᱴᱟᱣ ᱟᱠᱟᱫᱟ᱾ ᱫᱳᱭᱦᱤᱠ ᱢᱩᱫᱽᱨᱟ ᱥᱮ ᱟᱥᱚᱱ, ᱥᱟᱦᱮᱫ ᱨᱮᱱᱟᱜ ᱥᱟᱢᱲᱟᱣ, ᱢᱮᱱᱫᱚ ᱵᱨᱤᱫᱤᱝ ᱮᱠᱥᱟᱨᱥᱟᱭᱤᱡᱽ ᱟᱨ ᱫᱷᱮᱱ, ᱢᱤᱫ ᱛᱮ ᱱᱚᱣᱟ ᱯᱮᱭᱟ ᱯᱟᱱᱛᱷᱟ ᱛᱟᱞᱟᱛᱮ ᱢᱟᱹᱱᱢᱤᱭᱟᱜ ᱦᱚᱲᱢᱚ ᱨᱮᱱᱟᱜ ᱚᱱᱛᱚᱨ ᱛᱟᱞᱟ ᱨᱮᱱᱟᱜ ᱫᱟᱲᱮ ᱵᱟᱹᱭ ᱵᱟᱹᱭ ᱛᱮ ᱡᱟᱜᱟᱣ ᱨᱟᱠᱟᱵ ᱜᱮ ᱡᱳᱜᱟ ᱨᱮᱱᱟᱜ ᱡᱚᱥ ᱫᱚ᱾ ᱥᱚᱢᱟᱡᱽ ᱨᱮᱱ ᱡᱷᱚᱛᱚᱢ ᱜᱟᱛᱟᱠ ᱨᱮᱱ ᱢᱟᱹᱱᱢᱤ ᱛᱤᱦᱤᱧ ᱡᱳᱜᱟ ᱪᱟᱨᱪᱟᱣ ᱨᱮᱱᱟᱜ ᱩᱯᱠᱟᱹᱨ ᱥᱮ ᱱᱟᱯᱟᱭ ᱚᱨᱡᱚ ᱠᱚ ᱵᱟᱲᱟᱭ ᱛᱤᱭᱳᱜ ᱟᱠᱟᱫᱟ᱾ ᱦᱚᱲᱢᱚ ᱫᱚ ᱮᱠᱮᱱ ᱪᱮᱸᱜᱷᱟᱣ ᱫᱚᱦᱚ ᱫᱚ ᱵᱟᱝ, ᱟᱭᱢᱟ ᱞᱮᱠᱟᱱ ᱨᱳᱜᱽ ᱟᱡᱟᱨ ᱴᱮᱠᱟᱣ ᱫᱟᱨᱟᱢ ᱥᱟᱶᱛᱮ ᱪᱤᱠᱤᱛᱥᱟ ᱥᱮ ᱨᱟᱱ ᱢᱩᱨᱜᱟᱹᱱ ᱨᱮᱱᱟᱜ ᱟᱨ ᱢᱤᱫ ᱦᱚᱨᱟ ᱞᱮᱠᱟᱛᱮ ᱥᱟᱱᱟᱢ ᱠᱚᱴᱷᱮᱱ ᱪᱮᱛᱷᱟᱣᱱᱟ ᱦᱮᱡ ᱟᱠᱟᱱᱟ᱾ ᱢᱚᱱᱮ ᱨᱮᱱᱟᱜ ᱟᱱᱟᱴ ᱵᱟᱝᱠᱷᱟᱱ ᱢᱚᱱᱮ ᱨᱮᱱᱟᱜ ᱦᱟᱢᱟᱞ ᱠᱷᱚᱱ ᱛᱮᱭᱟᱨ ᱟᱠᱟᱱ ᱡᱟᱦᱟᱱ ᱟᱡᱟᱨ ᱥᱮ ᱥᱟᱭᱠᱳᱥᱳᱢᱟᱴᱤᱠ ᱞᱮᱠᱟᱱ ᱨᱳᱜᱽ ᱟᱡᱟᱨ ᱴᱮᱠᱟᱣ ᱫᱟᱨᱟᱢ ᱨᱮ ᱥᱮ ᱨᱩᱜᱤᱭᱟᱜ ᱪᱤᱠᱤᱛᱥᱟ ᱨᱮ ᱡᱳᱜᱟ ᱪᱟᱨᱪᱟᱣ ᱨᱮᱱᱟᱜ ᱩᱯᱠᱟᱹᱨ ᱵᱤᱜᱽᱜᱟᱱᱤ ᱟᱨ ᱰᱟᱠᱛᱟᱨ ᱠᱚ ᱵᱟᱲᱟᱭ ᱛᱤᱭᱳᱜ ᱟᱠᱟᱫᱟ᱾ ᱱᱤᱯᱷᱩᱴ ᱱᱤᱨᱟᱹᱭ ᱨᱟᱣᱟᱞ ᱢᱚᱱᱮ ᱟᱛᱮ ᱡᱤᱭᱚᱱ ᱠᱷᱟᱸᱰᱟᱣ ᱨᱮ ᱛᱤᱦᱤᱧ ᱜᱤᱫᱽᱨᱟᱹ ᱠᱷᱚᱱ ᱩᱢᱮᱨᱟᱱ ᱥᱟᱱᱟᱢ ᱠᱚᱜᱮ ᱡᱳᱜᱟ ᱪᱟᱨᱪᱟᱣ ᱨᱮ ᱩᱯᱠᱟᱹᱨ ᱠᱚ ᱧᱟᱢ ᱫᱟᱲᱮᱭᱟᱜᱼᱟ᱾ ᱯᱟᱹᱦᱤᱞ ᱱᱚᱣᱟ ᱱᱟᱜᱟᱢᱤᱭᱟᱹ ᱡᱳᱜᱟ ᱨᱮᱱᱟᱜ ᱩᱯᱠᱟᱹᱨ ᱟᱨ ᱱᱟᱦᱟᱜ ᱪᱟᱞᱟᱜ ᱠᱟᱱ ᱡᱤᱭᱚᱱ ᱨᱮ ᱡᱳᱜᱟ ᱨᱮᱱᱟᱜ ᱞᱟᱹᱠᱛᱤ ᱩᱭᱦᱟᱹᱨ ᱛᱮ 2014 ᱥᱟᱞᱮ ᱨᱮᱱᱟᱜ 27 ᱥᱮᱯᱴᱮᱢᱵᱚᱨ ᱪᱟᱸᱫᱚ ᱨᱟᱥᱴᱨᱚ ᱥᱚᱝᱜᱷᱚ ᱨᱮ ᱵᱷᱟᱥᱚᱱ ᱛᱟᱞᱟᱛᱮ ᱵᱷᱟᱨᱚᱛ ᱨᱮᱱ ᱢᱟᱨᱟᱝ ᱢᱚᱱᱛᱨᱤ ᱥᱨᱤ ᱱᱚᱨᱮᱱᱫᱨᱚ ᱫᱟᱢᱳᱫᱚᱨ ᱢᱳᱫᱤ 21 ᱡᱩᱱ ᱢᱟᱦᱟ ᱫᱷᱟᱹᱨᱛᱤ ᱡᱟᱠᱟᱛ ᱡᱳᱜᱟ ᱢᱟᱦᱟ ᱦᱤᱥᱟᱹᱵ ᱛᱮ ᱩᱪᱷᱟᱹᱱ ᱨᱮᱱᱟᱜ ᱯᱨᱚᱥᱛᱟᱵ ᱮ ᱮᱢ ᱞᱮᱫᱟ᱾ ᱚᱱᱟ ᱥᱮᱨᱢᱟ ᱜᱮ 11 ᱰᱤᱥᱮᱢᱵᱚᱨ ᱨᱟᱥᱴᱨᱚ ᱥᱚᱝᱜᱷᱚ ᱥᱟᱫᱷᱟᱨᱚᱱ ᱯᱚᱨᱤᱥᱚᱫ 21 ᱡᱩᱱ ᱢᱟᱦᱟ ᱜᱮ ᱫᱷᱟᱹᱨᱛᱤ ᱡᱟᱠᱟᱛ ᱡᱳᱜᱟ ᱢᱟᱦᱟ ᱦᱤᱥᱟᱹᱵ ᱛᱮᱠᱚ ᱩᱪᱷᱟᱹᱱ ᱞᱮᱫᱟ᱾ ᱢᱟᱨᱟᱝ ᱢᱚᱱᱛᱨᱤ ᱥᱨᱤ ᱱᱚᱨᱮᱱᱫᱨᱚ ᱫᱟᱢᱳᱫᱚᱨ ᱢᱳᱫᱤᱭᱟᱜ ᱵᱷᱟᱥᱚᱱ ᱛᱟᱞᱟᱛᱮ ᱞᱟᱹᱭ ᱞᱮᱫᱟᱭ, "Yoga is an invaluable gift of India's ancient tradition." ᱱᱚᱣᱟ ᱫᱟᱢᱟᱱ ᱥᱟᱸᱫᱮᱥ ᱫᱷᱟᱹᱨᱛᱤ ᱡᱟᱠᱟᱛ ᱢᱟᱹᱱᱢᱤᱭᱟᱜ ᱩᱯᱠᱟᱹᱨ ᱦᱩᱭᱩᱜ, ᱱᱚᱣᱟ ᱜᱮ ᱟᱸᱥ ᱞᱮᱱᱟᱭ᱾ ᱚᱱᱟ ᱛᱟᱭᱚᱢ ᱠᱷᱚᱱ ᱜᱮ ᱫᱷᱟᱹᱨᱛᱤ ᱡᱟᱠᱟᱛ ᱱᱚᱣᱟ 21 ᱡᱩᱱ ᱢᱟᱦᱟ ᱜᱮ ᱡᱟᱣ ᱥᱮᱨᱢᱟ ᱡᱳᱜᱽ, ᱫᱷᱮᱭᱟᱱ, ᱦᱮᱞᱢᱮᱞ, ᱜᱟᱞᱚᱪ ᱥᱟᱶᱛᱮ ᱞᱟᱠᱪᱟᱨ ᱟᱠᱷᱲᱟ ᱛᱟᱞᱟᱛᱮ ᱫᱷᱟᱹᱨᱛᱤ ᱡᱟᱠᱟᱛ ᱡᱳᱜᱟ ᱢᱟᱦᱟ ᱠᱚ ᱢᱟᱱᱟᱣ ᱤᱫᱤᱭᱮᱫᱟ᱾ 2005 ᱥᱟᱞᱮ ᱨᱮᱱᱟᱜ 21 ᱡᱩᱱ ᱫᱷᱟᱹᱨᱛᱤ ᱡᱟᱠᱟᱛ ᱯᱳᱭᱞᱳ ᱡᱳᱜᱟ ᱢᱟᱦᱟ ᱢᱟᱱᱟᱣ ᱞᱮᱱᱟ᱾ ᱟᱭᱩᱥ ᱢᱚᱱᱛᱨᱚᱱᱟᱜ ᱠᱩᱨᱩᱢᱩᱴᱩ ᱛᱮ ᱫᱤᱞᱞᱤ ᱨᱮᱱᱟᱜ ᱥᱚᱲᱚᱠ ᱨᱮ 35,805 ᱦᱚᱲ ᱠᱚ ᱡᱚᱢᱮᱞᱟᱭ ᱞᱮᱱᱟ᱾ ᱢᱟᱨᱟᱝ ᱢᱚᱱᱛᱨᱤ ᱥᱨᱤ ᱱᱚᱨᱮᱱᱫᱨᱚ ᱫᱟᱢᱳᱫᱚᱨ ᱢᱳᱫᱤ ᱥᱟᱶᱛᱮ ᱫᱷᱟᱹᱨᱛᱤ ᱨᱮᱱ 84 ᱜᱚᱴᱟᱝ ᱫᱤᱥᱚᱢ ᱨᱮᱱ ᱯᱨᱚᱛᱤᱱᱤᱫᱷᱤ 21 ᱟᱥᱚᱱ ᱥᱮ ᱡᱳᱜᱟ 35 ᱢᱤᱱᱤᱴ ᱦᱟᱹᱵᱤᱡ ᱠᱚ ᱪᱟᱨᱪᱟᱣ ᱞᱮᱫᱟ᱾ ᱱᱚᱣᱟ ᱥᱮᱨᱢᱟ ᱜᱮ ᱜᱤᱱᱮᱥ ᱣᱟᱨᱞᱰ ᱵᱩᱠ ᱠᱷᱚᱱ ᱢᱟᱨᱟᱝ ᱡᱳᱜᱟ ᱵᱤᱫᱽᱫᱟᱹ ᱨᱮᱱᱟᱜ ᱠᱞᱟᱥ ᱟᱨ ᱡᱷᱚᱛᱚ ᱠᱷᱚᱱᱟᱜ ᱵᱮᱥᱤ ᱦᱚᱲᱟᱜ ᱠᱞᱟᱥ ᱨᱮ ᱥᱮᱞᱮᱫ ᱠᱷᱟᱹᱛᱤᱨ ᱥᱤᱨᱯᱟᱹᱭ ᱮᱢ ᱞᱮᱫᱟ᱾ ᱵᱷᱟᱨᱚᱛ ᱨᱮᱱᱟᱜ ᱰᱟᱠ ᱵᱤᱵᱷᱟᱜᱽ ᱡᱳᱜᱟ ᱢᱟᱦᱟ ᱨᱮᱱᱟᱜ ᱞᱳᱜᱳ ᱟᱛᱮ ᱰᱟᱠ ᱴᱤᱠᱤᱴ ᱠᱚ ᱪᱟᱹᱞᱩ ᱠᱮᱫᱟ᱾ ᱛᱟᱭᱚᱢ ᱫᱟᱨᱟᱢ ᱨᱟᱥᱴᱨᱚ ᱥᱚᱝᱜᱷᱚ ᱡᱳᱜᱟ ᱨᱮᱱᱟᱜ 10 ᱜᱚᱴᱟᱝ ᱪᱷᱚᱵᱤ ᱥᱚᱢᱮᱛ ᱱᱤᱭᱩ ᱤᱭᱚᱨᱠ ᱠᱷᱚᱱ ᱰᱟᱠ ᱴᱤᱠᱤᱴ ᱮ ᱩᱪᱷᱟᱹᱱ ᱞᱮᱫᱟ᱾ ᱱᱤᱭᱟᱹ ᱛᱟᱭᱚᱢ ᱡᱟᱣ ᱥᱮᱨᱢᱟ ᱜᱮ 21 ᱡᱩᱱ ᱡᱳᱜᱟ ᱢᱟᱦᱟ ᱢᱟᱱᱟᱣ ᱤᱫᱤᱜ ᱠᱟᱱᱟ᱾ ᱵᱷᱟᱨᱚᱛ ᱫᱤᱥᱚᱢ ᱪᱷᱟᱲᱟ ᱱᱤᱭᱩ ᱤᱭᱚᱨᱠ, ᱡᱟᱯᱟᱱ, ᱪᱤᱱ, ᱮᱛᱷᱮᱱᱥ ᱡᱷᱚᱛᱚᱢ ᱴᱷᱟᱶ ᱨᱮᱜᱮ ᱱᱚᱣᱟ ᱡᱳᱜᱟ ᱢᱟᱦᱟ ᱢᱟᱱᱟᱣ ᱤᱫᱤᱜ ᱠᱟᱱᱟ᱾ ᱱᱚᱝᱠᱟ ᱜᱮ 2017 ᱥᱟᱞᱮ ᱨᱮᱱᱟᱜ ᱫᱷᱟᱹᱨᱛᱤ ᱡᱟᱠᱟᱛ ᱡᱳᱜᱟ ᱢᱟᱦᱟ ᱨᱮᱱᱟᱜ ᱥᱟᱛᱟᱢ ᱫᱚ ᱛᱟᱦᱮᱸ ᱠᱟᱱᱟ ᱡᱳᱜᱟ ᱯᱷᱚᱨ ᱦᱮᱞᱛᱷ᱾ 2018 ᱥᱟᱞᱮ ᱨᱮᱱᱟᱜ ᱫᱷᱟᱹᱨᱛᱤ ᱡᱟᱠᱟᱛ ᱡᱳᱜᱟ ᱢᱟᱦᱟ ᱨᱮᱱᱟᱜ ᱥᱟᱛᱟᱢ ᱫᱚ ᱛᱟᱦᱮᱸ ᱠᱟᱱᱟ ᱡᱳᱜᱟ ᱯᱷᱚᱨ ᱯᱤᱥ᱾ ᱟᱨ 2019 ᱥᱟᱞᱮ 21 ᱡᱩᱱ ᱫᱷᱟᱹᱨᱛᱤ ᱡᱟᱠᱟᱛ ᱡᱳᱜᱟ ᱢᱟᱦᱟ ᱨᱮᱱᱟᱜ ᱥᱟᱛᱟᱢ ᱫᱚ ᱛᱟᱦᱮᱸ ᱠᱟᱱᱟ ᱡᱳᱜᱟ ᱯᱷᱚᱨ ᱦᱟᱨᱴ᱾ ᱵᱷᱟᱨᱚᱛ ᱡᱟᱠᱟᱛ ᱟᱭᱢᱟ ᱴᱚᱴᱷᱟ ᱠᱚᱨᱮᱱᱟᱜ ᱵᱤᱨᱫᱟᱹᱜᱟᱲ ᱟᱨ ᱠᱞᱟᱵᱽ ᱠᱚᱨᱮ ᱡᱳᱜᱟ ᱢᱟᱦᱟ ᱢᱟᱱᱟᱣ ᱤᱫᱤᱜ ᱠᱟᱱᱟ᱾ ᱥᱮᱨᱢᱟ ᱠᱮ ᱥᱮᱨᱢᱟ ᱡᱳᱜᱟ ᱢᱟᱦᱟ ᱨᱮᱱᱟᱜ ᱢᱟᱹᱱ ᱵᱟᱹᱲᱛᱤ ᱤᱫᱤᱜ ᱠᱟᱱᱟ᱾ ᱱᱟᱦᱟᱜ ᱫᱚ ᱢᱟᱹᱱᱢᱤ ᱦᱚᱲᱢᱚ ᱡᱤᱣᱤ ᱟᱨ ᱢᱚᱱᱮ ᱡᱤᱣᱤ ᱱᱤᱨᱟᱹᱭ ᱫᱚᱦᱚ ᱨᱮᱱᱟᱜ ᱦᱚᱨᱟ ᱠᱚ ᱯᱟᱸᱡᱟ ᱧᱟᱢ ᱟᱠᱟᱫᱟ᱾ ᱥᱟᱪᱟᱨᱦᱮ ᱨᱮᱱᱟᱜ ᱵᱮᱵᱟᱹᱲᱤᱡ ᱛᱮ ᱯᱷᱩᱥᱯᱷᱩᱥ ᱨᱮᱱᱟᱜ ᱟᱡᱟᱨ, ᱠᱮᱱᱥᱟᱨ ᱠᱷᱚᱱ ᱫᱳᱜᱚᱜ ᱨᱮᱱᱟᱜ ᱦᱚᱨᱟ ᱦᱚᱸ ᱱᱚᱣᱟ ᱡᱳᱜᱟ ᱨᱮᱱᱟᱜ ᱪᱟᱨᱪᱟᱣ᱾ ᱫᱷᱮᱱ, ᱯᱨᱟᱱᱟᱭᱚᱢ, ᱥᱟᱱᱟᱢ ᱨᱮᱱᱟᱜ ᱫᱟᱢ ᱜᱮ ᱟᱭᱢᱟ᱾ ᱚᱱᱟᱛᱮ ᱫᱷᱟᱹᱨᱛᱤ ᱡᱟᱠᱟᱛ ᱡᱳᱜᱟ ᱢᱟᱦᱟ ᱯᱟᱞᱚᱱ ᱫᱚ ᱮᱠᱮᱱ ᱞᱟᱠᱪᱟᱨ ᱫᱚ ᱵᱟᱝ, ᱡᱤᱭᱚᱱ ᱨᱮᱱᱟᱜ ᱢᱤᱫ ᱫᱟᱢᱟᱱ ᱦᱟᱹᱴᱤᱧ ᱠᱟᱱᱟ᱾ ᱢᱮᱱᱠᱷᱟᱱ ᱡᱳᱜᱟ ᱥᱟᱞᱟᱜ ᱥᱩᱞᱩᱠ ᱡᱤᱭᱚᱱ ᱨᱮᱱᱟᱜ ᱥᱟᱹᱜᱟᱹᱭ ᱫᱚ ᱪᱮᱫ? ᱱᱟᱦᱟᱜ ᱱᱚᱣᱟ ᱥᱚᱥᱱᱚᱜ ᱡᱩᱜᱽ ᱨᱮ ᱵᱟᱹᱲᱛᱤᱜ ᱠᱟᱱᱟ ᱵᱟᱡᱟᱨ ᱱᱟᱜᱟᱨ, ᱥᱟᱶᱛᱮ ᱵᱟᱹᱲᱛᱤᱜ ᱠᱟᱱᱟ ᱠᱚᱞ ᱠᱟᱨᱠᱷᱟᱱᱟ, ᱵᱟᱹᱲᱤᱡᱚᱜ ᱠᱟᱱᱟ ᱥᱟᱪᱟᱨᱦᱮ, ᱥᱚᱲᱚ ᱢᱮᱥᱟᱜ ᱠᱟᱱᱟ ᱢᱚᱱᱮ ᱨᱮ ᱦᱟᱢᱟᱞ ᱩᱭᱦᱟᱹᱨ, ᱢᱚᱱᱮ ᱨᱮ ᱫᱷᱟᱫᱚᱥ, ᱮᱝᱡᱟᱭᱴᱤ ᱞᱮᱠᱟᱱ ᱟᱱᱟᱴ᱾ ᱥᱮᱛᱟᱜ ᱠᱷᱚᱱ ᱛᱟᱞᱟ ᱧᱤᱫᱟᱹ ᱦᱟᱹᱵᱤᱡ ᱡᱚᱱᱛᱨᱚ ᱞᱮᱠᱟ ᱵᱚᱱ ᱫᱟᱹᱲᱟᱜ ᱠᱟᱱᱟ᱾ ᱵᱚᱫᱚᱞᱚᱜ ᱠᱟᱱᱟ ᱡᱚᱢ ᱧᱩ, ᱥᱟᱶᱛᱮ ᱢᱮᱥᱟᱜ ᱠᱟᱱᱟ ᱡᱚᱢ ᱧᱩ ᱨᱮ ᱵᱷᱮᱡᱟᱞ ᱞᱮᱠᱟᱱ ᱵᱤᱥ᱾ ᱡᱚᱢ ᱧᱩ ᱦᱚᱸ ᱱᱟᱦᱟᱜ ᱫᱚ ᱦᱚᱲᱢᱚ ᱱᱟᱥᱟᱣ ᱞᱮᱠᱟᱱᱟ᱾ ᱱᱟᱦᱟᱜ ᱫᱚ ᱮᱠᱮᱱ ᱡᱚᱜᱟᱣ ᱫᱚᱦᱚ ᱡᱚᱢᱟᱜ ᱥᱮ preservation food, fast food, junk food ᱟᱨ ᱵᱟᱹᱲᱛᱤ ᱠᱮᱞᱳᱨᱤ ᱡᱚᱢ ᱧᱩ ᱵᱚᱱ ᱵᱮᱣᱦᱟᱨ ᱮᱫᱟ᱾ ᱥᱟᱶᱛᱮ ᱵᱚᱱ ᱦᱮᱣᱟᱜ ᱠᱟᱱᱟ ᱯᱩᱸᱜᱤ ᱛᱷᱟᱢᱟᱠᱩᱨ, ᱠᱷᱚᱭᱱᱤ ᱜᱩᱴᱠᱟ, ᱥᱟᱶᱛᱮ ᱦᱟᱺᱰᱤ ᱯᱟᱹᱣᱨᱟᱹ᱾ ᱦᱚᱲᱢᱚ ᱨᱮ ᱡᱤᱨᱟᱹᱣ ᱨᱮᱱᱟᱜ ᱚᱵᱷᱟᱵᱽ, ᱦᱚᱲᱢᱚ ᱨᱮ ᱠᱷᱟᱴᱟᱣ ᱵᱟᱝᱛᱮ ᱥᱮ ᱠᱷᱮᱞᱚᱸᱰ, ᱵᱮᱭᱟᱢ, ᱡᱳᱜᱟ ᱵᱟᱝ ᱠᱷᱟᱹᱛᱤᱨ ᱢᱟᱹᱱᱢᱤᱭᱟᱜ ᱫᱷᱳᱨᱡᱚ ᱦᱚᱸ ᱪᱟᱵᱟᱜ ᱠᱟᱱᱟ᱾ ᱡᱚᱴᱟᱜ ᱠᱟᱱᱟ ᱰᱟᱭᱟᱵᱮᱴᱤᱥ, ᱦᱟᱭᱯᱟᱨᱴᱮᱱᱥᱚᱱ, ᱵᱟᱛ ᱥᱮ ᱟᱨᱛᱷᱨᱟᱭᱴᱤᱥ, ᱫᱮᱭᱟ ᱦᱟᱹᱥᱩ ᱞᱮᱠᱟᱱ ᱟᱡᱟᱨ, ᱥᱟᱭᱠᱳᱥᱳᱢᱟᱴᱤᱠ ᱞᱮᱠᱟᱱ ᱨᱳᱜᱽ ᱟᱡᱟᱨ ᱱᱤᱛᱚᱜ ᱫᱚ ᱚᱲᱟᱜ ᱚᱲᱟᱜ᱾ ᱚᱱᱟᱛᱮ ᱢᱚᱱᱮ ᱨᱮᱱᱟᱜ ᱟᱡᱟᱨ ᱦᱚᱸ ᱵᱟᱹᱲᱛᱤ ᱪᱟᱞᱟᱜ ᱠᱟᱱᱟ᱾ ᱜᱚᱴᱟ ᱜᱮ ᱧᱮᱞᱚᱜ ᱠᱟᱱᱟ, ᱟᱭᱢᱟ ᱦᱚᱲᱟᱜ ᱜᱮ ᱢᱚᱱᱮ ᱨᱮ ᱞᱟᱸᱜᱟ, ᱰᱤᱯᱨᱮᱥᱚᱱ ᱥᱟᱶᱛᱮ ᱯᱟᱹᱣᱨᱟᱹ ᱦᱟᱺᱰᱤ ᱯᱩᱸᱜᱤ ᱛᱷᱟᱢᱟᱠᱩᱨ ᱧᱩ ᱟᱭᱢᱟ ᱞᱮᱠᱟᱱ ᱟᱡᱟᱨ ᱛᱮᱵᱚᱱ ᱠᱟᱹᱦᱤᱞᱚᱜ ᱠᱟᱱᱟ᱾ ᱱᱚᱣᱟ ᱡᱳᱜᱟ ᱱᱚᱝᱠᱟᱱ ᱢᱤᱫ ᱪᱤᱠᱤᱛᱥᱟ ᱦᱚᱨᱟ ᱠᱟᱱᱟ, ᱡᱟᱦᱟᱸ ᱛᱮᱫᱚ ᱦᱚᱲᱢᱚ ᱟᱨ ᱢᱚᱱᱮ ᱵᱟᱱᱟᱨ ᱜᱮ ᱵᱮᱥᱚᱜᱼᱟ᱾ ᱟᱥᱚᱱ, ᱯᱨᱟᱱᱟᱭᱚᱢ, ᱥᱚᱴᱚᱠᱚᱨᱢᱚ, ᱥᱩᱨᱡᱚ ᱱᱚᱢᱚᱥᱠᱟᱨ ᱟᱨ ᱫᱷᱮᱱ᱾ ᱱᱚᱣᱟ ᱠᱚ ᱦᱚᱨᱟᱛᱮ ᱦᱚᱲᱢᱚ ᱨᱮᱱᱟᱜ ᱟᱨ ᱢᱚᱱᱮ ᱨᱮᱱᱟᱜ ᱟᱭᱢᱟ ᱞᱮᱠᱟᱱ ᱟᱱᱟᱴ ᱥᱚᱞᱦᱮ ᱫᱟᱲᱮᱭᱟᱜᱼᱟ᱾ ᱮᱝᱡᱟᱭᱴᱤ, ᱰᱤᱯᱨᱮᱥᱚᱱ, ᱱᱤᱭᱩᱨᱳᱥᱤᱥ ᱟᱡᱟᱨ ᱞᱮᱠᱟᱱ ᱮᱝᱡᱟᱭᱴᱤ, ᱰᱤᱯᱨᱮᱥᱚᱱ, ᱱᱤᱭᱩᱨᱳᱥᱤᱥ, ᱟᱪᱟᱨ ᱵᱮᱣᱦᱟᱨ ᱨᱮ ᱟᱱᱟᱴ, ᱮᱱᱳᱨᱳᱠᱨᱤᱭᱟ ᱞᱮᱠᱟᱱ ᱢᱚᱱᱮ ᱨᱮᱱᱟᱜ ᱟᱡᱟᱨ ᱥᱟᱶᱛᱮ ᱵᱚᱦᱚᱜ ᱦᱟᱥᱚ, ᱵᱨᱚᱝᱠᱟᱭᱴᱤᱥ, ᱦᱟᱸᱯᱟᱱᱤ, ᱰᱟᱭᱟᱵᱮᱴᱤᱥ, ᱚᱴᱳ ᱤᱢᱤᱭᱩᱱ ᱰᱤᱥᱚᱨᱰᱟᱨ ᱞᱮᱠᱟᱱ ᱟᱭᱢᱟ ᱥᱟᱭᱠᱳᱥᱳᱢᱟᱴᱤᱠ ᱨᱳᱜᱽ ᱟᱡᱟᱨ ᱨᱟᱱ ᱢᱩᱨᱜᱟᱹᱱ ᱨᱮ ᱡᱳᱜᱟ ᱪᱟᱨᱪᱟᱣ ᱟᱹᱰᱤ ᱫᱟᱢᱟᱱ ᱯᱟᱱᱛᱷᱟ ᱠᱟᱱᱟ᱾ ᱛᱚᱵᱮ ᱠᱷᱟᱱ ᱫᱮᱞᱟ ᱵᱚᱱ ᱧᱮᱞ ᱞᱮᱜᱮ ᱵᱟᱹᱲᱛᱤ ᱩᱢᱮᱨᱟᱱ ᱦᱚᱲ ᱠᱚ ᱡᱳᱜᱟ ᱠᱷᱚᱱ ᱚᱠᱟ ᱞᱮᱠᱟᱱ ᱩᱯᱠᱟᱹᱨ ᱵᱚᱱ ᱧᱟᱢ ᱫᱟᱲᱮᱭᱟᱜᱼᱟ ᱟᱨ ᱚᱠᱟ ᱞᱮᱠᱟᱱ ᱡᱳᱜᱟ ᱵᱚᱱ ᱪᱟᱨᱪᱟᱣ ᱫᱟᱲᱮᱭᱟᱜᱼᱟ᱾ ᱩᱢᱮᱨ ᱟᱠᱟᱱ ᱦᱚᱲ ᱞᱟᱹᱜᱤᱫ ᱡᱳᱜᱟ ᱥᱮ ᱡᱳᱜ ᱵᱮᱭᱟᱢ ᱟᱹᱰᱤ ᱩᱯᱠᱟᱹᱨ ᱟᱱᱟ, ᱡᱮᱞᱮᱠᱟ ᱦᱚᱲᱢᱚ ᱨᱮᱱᱟᱜ ᱯᱷᱞᱮᱠᱥᱤᱵᱤᱞᱤᱴᱤ ᱥᱮ ᱞᱮᱣᱮᱫ, ᱤᱸᱜᱩᱫ, ᱦᱟᱱᱛᱮ ᱱᱟᱛᱮ ᱠᱚᱪᱮ ᱫᱟᱲᱮ ᱩᱛᱱᱟᱹᱜᱼᱟ ᱟᱨ ᱦᱚᱲᱢᱚ ᱨᱮᱱᱟᱜ ᱵᱮᱞᱮᱱᱥ ᱥᱮ ᱴᱟᱨᱦᱟᱣ, ᱛᱤᱸᱜᱩ ᱠᱮᱴᱮᱡ, ᱛᱟᱲᱟᱢ ᱨᱮ ᱫᱤᱞ ᱵᱟᱹᱲᱛᱤᱜᱼᱟ᱾ ᱡᱳᱜᱟ ᱫᱚ ᱚᱱᱛᱚᱨ ᱨᱮᱱᱟᱜ ᱡᱟᱦᱟᱸ ᱟᱡᱟᱨ ᱥᱮ ᱦᱨᱤᱫ ᱨᱳᱜᱽ ᱮ ᱴᱮᱠᱟᱣ ᱫᱟᱨᱟᱢ ᱫᱟᱲᱮᱭᱟᱜᱼᱟ᱾ ᱱᱤᱭᱟᱹ ᱵᱮᱜᱚᱨ ᱦᱚᱲᱢᱚ ᱨᱮᱱᱟᱜ ᱡᱚᱭᱮᱱᱴ, ᱛᱤ ᱡᱟᱸᱜᱟ, ᱜᱚᱱᱴᱷᱮᱲ, ᱰᱟᱸᱰᱟ, ᱦᱚᱴᱚᱜ, ᱫᱮᱭᱟ, ᱥᱤᱨ ᱠᱚᱨᱮᱱᱟᱜ ᱥᱚᱠᱛᱚᱭ ᱠᱚᱢᱟᱣᱟ᱾ ᱥᱟᱶᱛᱮ ᱡᱟᱝ ᱮ ᱠᱮᱴᱮᱡᱟ, ᱢᱚᱱᱮ ᱨᱮᱱᱟᱜ ᱦᱟᱢᱟᱞ ᱥᱮ ᱥᱴᱨᱮᱥ ᱦᱚᱸᱭ ᱠᱚᱢᱟᱣᱟ᱾ ᱡᱳᱜᱟ ᱨᱮᱱᱟᱜ ᱚᱨᱡᱚ ᱥᱮ ᱩᱯᱠᱟᱹᱨ ᱫᱚ ᱚᱠᱟ ᱞᱮᱠᱟᱱ? ᱦᱚᱲᱢᱚ ᱨᱮᱱᱟᱜ ᱩᱯᱠᱟᱹᱨ᱾ ᱦᱚᱲᱢᱚ ᱨᱮᱱᱟᱜ ᱞᱮᱣᱮᱫ, ᱤᱸᱜᱩᱫ, ᱠᱚᱪᱮ ᱨᱮᱱᱟᱜ ᱫᱟᱲᱮ ᱵᱟᱹᱲᱛᱤᱜᱼᱟ᱾ ᱡᱳᱜᱟ ᱪᱟᱨᱪᱟᱣ ᱞᱮᱠᱷᱟᱱ ᱛᱤ ᱡᱟᱸᱜᱟ, ᱦᱚᱲᱢᱚ ᱯᱮᱥᱤ ᱞᱟᱹᱵᱤᱫᱚᱜᱼᱟ᱾ ᱦᱚᱲᱢᱚ ᱨᱮᱱᱟᱜ ᱞᱮᱣᱮᱫ ᱫᱟᱲᱮ ᱵᱟᱹᱲᱛᱤᱜᱼᱟ᱾ ᱦᱚᱲᱢᱚ ᱨᱮ ᱩᱢᱮᱨ ᱨᱮᱱᱟᱜ ᱪᱤᱱᱦᱟᱹ ᱦᱚᱸᱭ ᱴᱮᱠᱟᱣ ᱫᱟᱨᱟᱢᱟ᱾ ᱡᱟᱝ ᱨᱮᱱᱟᱜ ᱡᱚᱭᱮᱱᱴ ᱵᱟᱝ ᱠᱮᱴᱮᱡᱚᱜᱼᱟ᱾ ᱡᱟᱝ ᱨᱮ ᱛᱮᱭᱟᱨᱚᱜᱼᱟ ᱠᱮᱴᱮᱡ ᱫᱟᱲᱮ, ᱡᱟᱝ ᱦᱚᱸ ᱵᱟᱝ ᱨᱟᱹᱯᱩᱫᱚᱜᱼᱟ᱾ ᱦᱚᱲᱢᱚ ᱨᱮᱱᱟᱜ ᱵᱮᱞᱮᱱᱥ ᱥᱮ ᱴᱟᱨᱦᱟᱣ ᱫᱟᱲᱮ, ᱛᱤᱸᱜᱩ ᱠᱮᱴᱮᱡ ᱠᱟᱛᱮ ᱛᱟᱞ ᱵᱟᱹᱡᱟᱹᱭ ᱛᱟᱦᱮᱱ ᱨᱮᱱᱟᱜ ᱫᱟᱲᱮ ᱦᱚᱸ ᱛᱮᱭᱟᱨᱚᱜᱼᱟ, ᱡᱟᱦᱟᱸ ᱫᱚ ᱵᱷᱤᱸᱫᱟᱹᱲ ᱨᱮᱱᱟᱜ ᱡᱷᱩᱸᱠᱤ ᱦᱚᱸ ᱠᱚᱢᱚᱜᱼᱟ᱾ ᱢᱚᱱᱮ ᱨᱮᱱᱟᱜ ᱩᱯᱠᱟᱹᱨ᱾ ᱡᱳᱜᱟ ᱪᱟᱨᱪᱟᱣ ᱞᱮᱠᱷᱟᱱ ᱢᱚᱱᱮ ᱨᱮᱱᱟᱜ ᱦᱟᱢᱟᱞ ᱠᱚᱢᱚᱜᱼᱟ, ᱥᱟᱶᱛᱮ ᱢᱚᱱᱮ ᱨᱮᱱᱟᱜ ᱥᱟᱶᱟᱨ ᱩᱛᱱᱟᱹᱜᱼᱟ᱾ ᱡᱳᱜᱟ ᱛᱮᱫᱚ ᱢᱚᱱᱮ ᱨᱮ ᱥᱤᱨᱡᱟᱹᱣ ᱫᱟᱲᱮ ᱛᱮᱭᱟᱨᱚᱜᱼᱟ, ᱢᱚᱱᱮ ᱨᱮᱱᱟᱜ ᱜᱟᱹᱦᱤᱨ ᱵᱟᱹᱲᱛᱤᱜᱼᱟ, ᱩᱭᱦᱟᱹᱨ ᱫᱟᱲᱮ ᱩᱛᱱᱟᱹᱜᱼᱟ᱾ ᱨᱳᱜᱽ ᱟᱡᱟᱨ ᱴᱮᱠᱟᱣ ᱫᱟᱨᱟᱢ᱾ ᱡᱳᱜᱟ ᱪᱟᱨᱪᱟᱣ ᱞᱮᱠᱷᱟᱱ ᱚᱱᱛᱚᱨ ᱨᱮᱱᱟᱜ ᱟᱡᱟᱨ, ᱡᱟᱦᱟᱸ ᱫᱚᱠᱚ ᱢᱮᱛᱟᱜ ᱠᱟᱱᱟ ᱦᱨᱤᱫ ᱨᱳᱜᱽ, ᱱᱚᱣᱟ ᱨᱳᱜᱽ ᱦᱚᱸᱭ ᱴᱮᱠᱟᱣᱟ ᱥᱮ ᱡᱷᱩᱸᱠᱤᱭ ᱠᱚᱢᱟᱣ ᱫᱟᱲᱮᱭᱟᱜᱼᱟ᱾ ᱡᱳᱜᱟ ᱛᱮᱫᱚ ᱰᱟᱭᱟᱵᱮᱴᱤᱥ ᱥᱮ ᱥᱩᱜᱟᱨ ᱨᱳᱜᱽ ᱮ ᱴᱮᱠᱟᱣᱟ, ᱦᱚᱲᱢᱚ ᱨᱮ ᱤᱱᱥᱩᱞᱤᱱ ᱛᱮᱭᱟᱨ ᱠᱟᱛᱮ ᱰᱟᱭᱟᱵᱮᱴᱤᱠᱥ ᱮ ᱴᱮᱠᱟᱣ ᱫᱟᱨᱟᱢᱟ᱾ ᱡᱳᱜᱟ ᱫᱚ ᱦᱚᱲᱢᱚ ᱠᱚᱨᱮ ᱟᱨ ᱢᱚᱱᱮ ᱨᱮᱱᱟᱜ ᱥᱟᱱᱟᱢ ᱞᱮᱠᱟᱱ ᱟᱱᱟᱴ ᱮ ᱴᱮᱠᱟᱣ ᱫᱟᱨᱟᱢᱟ ᱥᱮ ᱨᱳᱜᱽ ᱟᱡᱟᱨ ᱨᱮ ᱡᱟᱸᱜᱮᱭ ᱛᱤᱸᱜᱩᱱᱟ᱾ ᱢᱮᱱᱠᱷᱟᱱ ᱩᱢᱮᱨᱟᱱ ᱦᱚᱲ ᱚᱠᱟ ᱞᱮᱠᱟᱱ ᱡᱳᱜᱟ ᱵᱚᱱ ᱪᱟᱨᱪᱟᱣ ᱫᱟᱲᱮᱭᱟᱜᱼᱟ, ᱚᱱᱟ ᱜᱮᱵᱚᱱ ᱟᱸᱡᱚᱢ ᱞᱮᱜᱮ᱾ ᱥᱟᱥ ᱯᱨᱚᱥᱟᱥ ᱥᱮ ᱥᱟᱦᱮᱫ ᱨᱮᱱᱟᱜ ᱵᱮᱭᱟᱢ᱾ ᱵᱟᱱᱟᱨ ᱢᱩ ᱛᱮ ᱥᱟᱦᱮᱫ ᱦᱟᱛᱟᱣ ᱠᱟᱛᱮ ᱡᱚᱛᱚᱠᱷᱚᱱ ᱥᱚᱢᱵᱷᱚᱵ ᱥᱟᱵ ᱫᱚᱦᱚ ᱠᱟᱛᱮ ᱵᱚᱱ ᱟᱲᱟᱜᱟ, ᱠᱚᱢ ᱨᱮᱱᱟᱜ 10 ᱫᱷᱟᱣ᱾ ᱚᱱᱠᱟᱜᱮ ᱢᱚᱪᱟᱛᱮ ᱥᱟᱦᱮᱫ ᱦᱟᱛᱟᱣ ᱠᱟᱛᱮ ᱡᱚᱛᱚᱠᱷᱚᱱ ᱥᱚᱢᱵᱷᱚᱵ ᱥᱟᱵ ᱫᱚᱦᱚᱭᱟᱵᱚᱱ ᱟᱨ ᱢᱩ ᱛᱮᱵᱚᱱ ᱟᱲᱟᱜᱟ᱾ ᱱᱤᱭᱟᱹ ᱛᱟᱭᱚᱢ ᱫᱚ ᱠᱚᱯᱟᱞ ᱵᱷᱟᱛᱤ᱾ ᱱᱚᱣᱟ ᱵᱮᱭᱟᱢ ᱫᱚ ᱢᱩ ᱛᱮ ᱥᱟᱦᱮᱫ ᱦᱟᱛᱟᱣ ᱠᱟᱛᱮ ᱟᱪᱠᱟ ᱜᱮ ᱢᱩ ᱛᱮ ᱦᱚᱭ ᱵᱚᱱ ᱟᱲᱟᱜᱟ᱾ ᱡᱮᱞᱮᱠᱟ ᱢᱩ ᱨᱮ ᱡᱟᱦᱟᱱ ᱪᱤᱞᱤ ᱵᱟᱝᱠᱷᱟᱱ ᱡᱟᱦᱟᱱ ᱡᱚᱵᱽᱨᱟ ᱵᱚᱞᱚ ᱞᱮᱱᱠᱷᱟᱱ ᱡᱮᱢᱚᱱ ᱦᱚᱭ ᱛᱮᱵᱚᱱ ᱚᱴᱟᱝ ᱩᱰᱩᱠᱟ, ᱚᱱᱠᱟ ᱞᱮᱠᱟ᱾ ᱚᱱᱩᱞᱳᱢ ᱵᱤᱞᱳᱢ᱾ ᱱᱚᱣᱟ ᱫᱚ ᱡᱚᱡᱚᱢ ᱢᱩ ᱛᱮ ᱥᱟᱦᱮᱫ ᱦᱟᱛᱟᱣ ᱠᱟᱛᱮ ᱞᱮᱸᱜᱟ ᱢᱩ ᱛᱮ ᱥᱟᱦᱮᱫ ᱵᱚᱱ ᱟᱲᱟᱜ ᱦᱩᱭᱩᱜᱼᱟ᱾ ᱚᱱᱠᱟ ᱜᱮ ᱞᱮᱸᱜᱟ ᱢᱩ ᱛᱮ ᱥᱟᱦᱮᱫ ᱦᱟᱛᱟᱣ ᱠᱟᱛᱮ ᱡᱚᱡᱚᱢ ᱢᱩ ᱛᱮ ᱥᱟᱦᱮᱫ ᱟᱲᱟᱜ ᱦᱩᱭᱩᱜᱼᱟ᱾ ᱫᱩᱲᱩᱵ ᱥᱮ ᱥᱳᱯᱷᱟ ᱡᱳᱜᱟ᱾ ᱱᱚᱣᱟ ᱡᱳᱜᱟ ᱨᱮᱫᱚ ᱫᱩᱲᱩᱵ ᱠᱟᱛᱮ ᱵᱟᱱᱟᱨ ᱛᱤ ᱨᱮᱱᱟᱜ ᱦᱚᱴᱚᱜ ᱠᱚᱨᱮᱱᱟᱜ ᱰᱟᱸᱰᱟ ᱨᱮᱱᱟᱜ ᱵᱮᱭᱟᱢ ᱵᱚᱱ ᱪᱟᱨᱪᱟᱣ ᱫᱟᱲᱮᱭᱟᱜᱼᱟ᱾ ᱱᱚᱣᱟ ᱛᱮᱫᱚ ᱦᱚᱲᱢᱚ ᱨᱮᱱᱟᱜ ᱡᱚᱭᱮᱱᱴ ᱠᱚᱨᱮᱱᱟᱜ ᱦᱟᱹᱥᱩ ᱪᱟᱵᱟᱜᱼᱟ᱾ ᱛᱤᱸᱜᱩ ᱠᱟᱛᱮ ᱡᱳᱜᱟ᱾ ᱛᱤᱸᱜᱩ ᱠᱟᱛᱮ ᱰᱟᱸᱰᱟ, ᱡᱟᱸᱜᱟ, ᱛᱤ, ᱦᱚᱴᱚᱜ ᱠᱚᱨᱮᱱᱟᱜ ᱵᱮᱭᱟᱢ ᱵᱚᱱ ᱪᱟᱨᱪᱟᱣ ᱫᱟᱲᱮᱭᱟᱜᱼᱟ᱾ ᱢᱤᱫ ᱴᱷᱮᱱ ᱛᱤᱸᱜᱩ ᱠᱟᱛᱮ ᱛᱟᱲᱟᱢ ᱵᱚᱱ ᱪᱟᱨᱪᱟᱣ ᱫᱟᱲᱮᱭᱟᱜᱼᱟ᱾ ᱱᱚᱣᱟ ᱛᱮᱫᱚ ᱦᱚᱲᱢᱚ ᱨᱮᱱᱟᱜ ᱵᱮᱞᱮᱱᱥ ᱥᱮ ᱛᱟᱞ ᱮ ᱵᱟᱹᱡᱟᱹᱭ ᱫᱚᱦᱚᱭᱟ, ᱛᱤᱸᱜᱩ ᱫᱟᱲᱮ ᱛᱮᱭᱟᱨᱚᱜᱼᱟ, ᱥᱟᱶᱛᱮ ᱦᱚᱲᱢᱚ ᱨᱮᱱᱟᱜ ᱯᱮᱥᱤ ᱠᱮᱴᱮᱡᱚᱜᱼᱟ᱾ ᱪᱮᱭᱟᱨ ᱡᱳᱜᱟ᱾ ᱡᱟᱦᱟᱸᱭ ᱠᱚᱫᱚ ᱛᱟᱲᱟᱢ ᱵᱟᱲᱟ ᱠᱚᱨᱮ ᱮᱴᱠᱮᱴᱚᱬᱮ ᱠᱚ ᱟᱹᱭᱠᱟᱹᱣᱟ, ᱩᱱᱠᱩ ᱞᱟᱹᱜᱤᱫ ᱱᱚᱝᱠᱟᱱ ᱡᱳᱜᱟ᱾ ᱪᱮᱭᱟᱨ ᱨᱮ ᱫᱩᱲᱩᱵ ᱠᱟᱛᱮ ᱛᱤ, ᱡᱟᱸᱜᱟ, ᱰᱟᱸᱰᱟ, ᱦᱚᱴᱚᱜ ᱠᱚᱨᱮᱱᱟᱜ, ᱡᱟᱸᱜᱟ ᱛᱟᱞᱠᱷᱟ, ᱠᱟᱹᱴᱩᱵ ᱠᱚᱨᱮᱱᱟᱜ ᱡᱳᱜᱟ ᱠᱚᱨᱟᱣ ᱜᱟᱱᱚᱜᱼᱟ᱾ ᱡᱚᱜᱤᱝ, ᱛᱤᱸᱜᱩ ᱠᱟᱛᱮ ᱫᱟᱹᱲ ᱨᱮᱱᱟᱜ ᱡᱳᱜᱟ, ᱫᱚᱱ ᱨᱮᱱᱟᱜ ᱡᱳᱜᱟ, ᱟᱭᱢᱟ ᱞᱮᱠᱟᱱ ᱛᱤ, ᱡᱟᱸᱜᱟ, ᱰᱟᱸᱰᱟ, ᱦᱚᱴᱚᱜ ᱠᱚᱨᱮᱱᱟᱜ, ᱯᱤᱴᱤ ᱥᱮ ᱦᱚᱲᱢᱚ, ᱛᱤ, ᱡᱟᱸᱜᱟ ᱠᱚᱨᱮᱱᱟᱜ ᱡᱳᱜᱟ ᱵᱚᱱ ᱠᱚᱨᱟᱣ ᱫᱟᱲᱮᱭᱟᱜᱼᱟ᱾ ᱵᱨᱤᱫᱤᱝ ᱴᱮᱠᱱᱤᱠ, ᱱᱚᱣᱟ ᱡᱳᱜᱟ ᱫᱚ ᱛᱤᱸᱜᱩ ᱠᱟᱛᱮ ᱵᱟᱱᱟᱨ ᱛᱤ ᱞᱟᱦᱟ ᱠᱟᱛᱮ ᱛᱤ ᱛᱤ ᱥᱟᱵ ᱠᱟᱛᱮ ᱥᱟᱦᱮᱫ ᱦᱟᱛᱟᱣ ᱥᱚᱢᱚᱭ ᱵᱟᱱᱟᱨ ᱛᱤ ᱵᱚᱦᱚᱜ ᱪᱮᱛᱟᱱ ᱛᱮᱵᱚᱱ ᱛᱩᱞᱟ ᱟᱨ ᱥᱟᱦᱮᱫ ᱟᱲᱟᱜ ᱥᱚᱢᱚᱭ ᱵᱟᱱᱟᱨ ᱛᱤ ᱵᱚᱱ ᱟᱬᱜᱚᱭᱟ᱾ ᱫᱚᱥᱟᱨ ᱫᱚ ᱵᱟᱱᱟᱨ ᱛᱤ ᱵᱟᱨ ᱯᱟᱦᱴᱟ ᱵᱚᱦᱚᱜ ᱪᱮᱛᱟᱱ ᱨᱟᱠᱟᱵ ᱥᱚᱢᱚᱭ ᱥᱟᱦᱮᱫ ᱵᱚᱱ ᱦᱟᱛᱟᱣᱟ, ᱥᱟᱦᱮᱫ ᱟᱲᱟᱜ ᱥᱚᱢᱚᱭ ᱛᱤ ᱵᱚᱱ ᱟᱬᱜᱚᱭᱟ᱾ ᱛᱮᱥᱟᱨᱟᱜ ᱫᱚ ᱵᱟᱱᱟᱨ ᱛᱤ ᱞᱟᱦᱟ ᱥᱮᱫ ᱞᱟᱦᱟ ᱠᱟᱛᱮ ᱡᱟᱦᱟᱱᱟᱜ ᱚᱨ ᱟᱹᱜᱩ ᱞᱮᱠᱟ ᱡᱳᱨ ᱛᱮᱵᱚᱱ ᱚᱨ ᱟᱹᱜᱩᱭᱟ ᱟᱨ ᱥᱟᱦᱮᱫ ᱵᱚᱱ ᱦᱟᱛᱟᱣᱟ ᱟᱨ ᱥᱟᱦᱮᱫ ᱟᱲᱟᱜ ᱥᱚᱢᱚᱭ ᱛᱤ ᱞᱟᱦᱟ ᱥᱮᱫ ᱵᱚᱱ ᱞᱟᱦᱟᱭᱟ᱾ ᱠᱚᱢ ᱨᱮᱱᱟᱜ 10 ᱫᱷᱟᱣ ᱠᱟᱛᱮ ᱵᱚᱱ ᱠᱚᱨᱟᱣᱟ ᱱᱚᱝᱠᱟᱱ ᱡᱳᱜᱟ᱾ ᱱᱚᱣᱟ ᱛᱮᱫᱚ ᱯᱷᱩᱥᱯᱷᱩᱥ ᱟᱨ ᱦᱟᱨᱴ ᱮ ᱠᱮᱴᱮᱡᱟ᱾ ᱜᱤᱛᱤᱡ ᱠᱟᱛᱮᱫ ᱡᱳᱜᱟ᱾ ᱥᱚᱡᱷᱮ ᱛᱮ ᱜᱤᱛᱤᱡ ᱠᱟᱛᱮᱫ ᱡᱟᱸᱜᱟ ᱛᱩᱞ ᱠᱟᱛᱮᱫ ᱡᱟᱸᱜᱟ ᱨᱮᱱᱟᱜ ᱟᱭᱢᱟ ᱵᱮᱭᱟᱢ ᱵᱚᱱ ᱠᱚᱨᱟᱣ ᱫᱟᱲᱮᱭᱟᱜᱼᱟ᱾ ᱰᱟᱸᱰᱟ ᱨᱮᱱᱟᱜ, ᱛᱤ ᱨᱮᱱᱟᱜ ᱡᱳᱜᱟ ᱠᱚᱨᱟᱣ ᱦᱚᱸ ᱜᱟᱱᱚᱜᱼᱟ᱾ ᱟᱣᱩᱴᱰᱳᱨ ᱥᱮ ᱵᱟᱦᱮᱨ ᱠᱚᱨᱮ ᱡᱳᱜᱟ᱾ ᱱᱚᱝᱠᱟᱱ ᱡᱳᱜᱟ ᱫᱚ ᱛᱟᱲᱟᱢ, ᱫᱟᱹᱲ, ᱫᱚᱱ, ᱟᱭᱢᱟ ᱞᱮᱠᱟᱱ ᱯᱤᱴᱤ ᱠᱷᱮᱞᱚᱸᱰ, ᱯᱷᱩᱴᱵᱚᱞ, ᱵᱷᱚᱞᱤᱵᱚᱞ, ᱠᱨᱤᱠᱮᱴ ᱥᱮ ᱟᱨᱦᱚᱸ ᱟᱭᱢᱟ ᱞᱮᱠᱟᱱ ᱠᱷᱮᱞᱚᱸᱰ ᱢᱤᱫ ᱛᱮ ᱟᱭᱢᱟ ᱦᱚᱲ ᱵᱚᱱ ᱠᱚᱨᱟᱣ ᱫᱟᱲᱮᱭᱟᱜᱼᱟ᱾ ᱢᱮᱱᱠᱷᱟᱱ ᱡᱳᱜᱟ ᱮᱛᱚᱦᱚᱵ ᱢᱟᱲᱟᱝ ᱡᱟᱦᱟᱸ ᱮᱠᱟᱞ ᱜᱮ ᱞᱟᱹᱠᱛᱤᱜ ᱠᱟᱱᱟ, ᱚᱱᱟ ᱫᱚ ᱱᱚᱣᱟ ᱠᱚ᱾ ᱢᱤᱫ ᱦᱚᱲ ᱚᱵᱷᱤᱜᱽᱜᱚ ᱡᱳᱜᱟ ᱢᱟᱪᱮᱫ ᱟᱜ ᱯᱚᱨᱟᱢᱚᱨᱥᱚ ᱦᱟᱛᱟᱣ ᱞᱟᱹᱠᱛᱤᱜ ᱠᱟᱱᱟ᱾ ᱦᱚᱲᱢᱚ ᱥᱟᱶ ᱛᱟᱞ ᱢᱤᱞᱟᱹᱣ ᱠᱟᱛᱮ ᱡᱳᱜᱟ ᱵᱟᱪᱷᱱᱟᱣ ᱦᱩᱭᱩᱜᱼᱟ᱾ ᱡᱳᱜᱟ ᱮᱛᱚᱦᱚᱵ ᱟᱹᱰᱤ ᱵᱟᱹᱭ ᱵᱟᱹᱭ ᱛᱮ ᱮᱛᱚᱦᱚᱵ ᱦᱩᱭᱩᱜᱼᱟ᱾ ᱛᱟᱞ ᱢᱤᱞᱟᱹᱣ ᱠᱟᱛᱮ ᱡᱳᱜᱟ ᱫᱚ ᱵᱟᱹᱭ ᱵᱟᱹᱭ ᱛᱮ ᱵᱟᱹᱲᱛᱤ ᱤᱫᱤ ᱦᱩᱭᱩᱜᱼᱟ᱾ ᱡᱳᱜᱟ ᱠᱚᱨᱟᱣ ᱥᱚᱢᱚᱭ ᱥᱟᱶᱦᱮᱫ ᱨᱮᱱᱟᱜ ᱥᱟᱢᱲᱟᱣ ᱥᱮ ᱥᱟᱢᱴᱟᱣ ᱦᱩᱭᱩᱜᱼᱟ ᱟᱨ ᱱᱚᱣᱟ ᱵᱮᱜᱚᱨ ᱥᱚᱱᱛᱚᱨ ᱵᱚᱱ ᱛᱟᱦᱮᱱᱟ᱾ ᱦᱚᱲᱢᱚ ᱨᱮ ᱡᱩᱫᱤ ᱨᱳᱜᱽ ᱟᱡᱟᱨ ᱛᱟᱦᱮᱱᱟ ᱥᱮ ᱡᱟᱦᱟᱱ ᱮᱴᱠᱮᱴᱚᱬᱮ ᱛᱟᱦᱮᱱᱟ, ᱛᱟᱦᱚᱞᱮ ᱰᱟᱠᱛᱟᱨᱟᱜ ᱯᱚᱨᱟᱢᱚᱨᱥᱚ ᱦᱟᱛᱟᱣ ᱮᱠᱟᱞ ᱞᱮᱠ ᱠᱟᱱᱟ᱾ ᱡᱳᱜᱟ ᱪᱟᱨᱪᱟᱣ ᱚᱠᱛᱚ ᱡᱩᱫᱤ ᱠᱳᱱᱳ ᱦᱟᱥᱚ ᱮᱛᱚᱦᱚᱵᱚᱜᱼᱟ, ᱛᱟᱦᱚᱞᱮ ᱡᱳᱜᱟ ᱵᱚᱱ ᱵᱚᱱᱫᱚ ᱫᱚᱦᱚᱭᱟ᱾ ᱟᱭᱢᱟ ᱦᱚᱲ ᱜᱮ ᱩᱢᱮᱨ ᱦᱩᱭ ᱞᱮᱱᱠᱷᱟᱱ ᱠᱟᱹᱢᱤ ᱠᱟᱹᱥᱱᱤ ᱠᱷᱚᱱ ᱡᱤᱨᱟᱹᱣ ᱵᱚᱱ ᱠᱷᱚᱡᱚᱜᱼᱟ᱾ ᱪᱟᱹᱠᱨᱤᱭᱟᱱ ᱦᱚᱲ ᱫᱚ ᱪᱟᱹᱠᱨᱤ ᱠᱷᱚᱱ ᱡᱤᱨᱟᱹᱣ ᱛᱟᱭᱚᱢ ᱫᱩᱲᱩᱵ ᱫᱩᱲᱩᱵ ᱡᱚᱢ ᱵᱚᱱ ᱠᱷᱚᱡᱚᱜᱼᱟ᱾ ᱢᱮᱱᱠᱷᱟᱱ ᱫᱩᱲᱩᱵ ᱫᱩᱲᱩᱵ ᱵᱟᱹᱲᱛᱤ ᱫᱤᱱ ᱵᱚᱱ ᱡᱚᱢ ᱠᱷᱟᱱ ᱟᱨ ᱡᱤᱭᱚᱱ ᱨᱮᱱᱟᱜ ᱡᱮᱞᱮᱧ ᱰᱟᱦᱟᱨ ᱟᱨᱦᱚᱸ ᱵᱚᱱ ᱡᱮᱞᱮᱧ ᱠᱷᱟᱱ, ᱡᱤᱭᱚᱱ ᱠᱷᱚᱱ ᱚᱞᱚᱥ, ᱠᱟᱹᱦᱤᱥ, ᱡᱤᱨᱟᱹᱣ ᱠᱟᱛᱷᱟ ᱫᱚᱵᱚᱱ ᱥᱟᱦᱟᱭ ᱢᱟ᱾ ᱦᱚᱲᱢᱚ ᱛᱤ ᱡᱟᱸᱜᱟ ᱪᱮᱸᱜᱷᱟᱣ ᱵᱚᱱ ᱫᱚᱦᱚᱭ ᱠᱷᱟᱱ, ᱟᱯᱱᱟᱨ ᱥᱟᱶ ᱛᱟᱞ ᱢᱤᱞᱟᱹᱣ ᱞᱮᱠᱟᱱ ᱠᱟᱹᱢᱤ ᱨᱮᱵᱚᱱ ᱵᱟᱹᱭ ᱛᱟᱦᱮᱱᱟ᱾ ᱱᱟᱯᱟᱭ ᱱᱟᱯᱟᱭ ᱡᱚᱢ ᱧᱩ ᱠᱟᱛᱮᱫ ᱨᱤᱞᱟᱹᱢᱟᱞᱟ ᱥᱟᱪᱟᱨᱦᱮ ᱨᱮ ᱡᱤᱭᱚᱱ ᱵᱚᱱ ᱠᱷᱟᱸᱰᱟᱣ ᱢᱟ᱾ ᱦᱟᱺᱰᱤ ᱯᱟᱹᱣᱨᱟᱹ ᱪᱩᱴᱤ ᱛᱷᱟᱢᱟᱠᱩᱨ ᱠᱷᱚᱱ ᱥᱟᱦᱟᱨᱮ ᱛᱟᱦᱮᱸ ᱠᱟᱛᱮᱫ ᱚᱲᱟᱜ ᱫᱩᱣᱟᱹᱨ ᱦᱚᱨᱚᱜ ᱵᱟᱸᱫᱮ ᱵᱚᱱ ᱥᱟᱯᱷᱟᱭ ᱛᱟᱵᱚᱱᱟ᱾ ᱢᱚᱱᱮ ᱨᱮᱱᱟᱜ ᱚᱸᱡᱽᱨᱟ ᱢᱟᱹᱭᱞᱟᱹ ᱥᱟᱦᱟ ᱠᱟᱛᱮᱫ ᱥᱟᱶᱦᱮᱫ ᱵᱚᱱ ᱪᱟᱨᱪᱟᱣᱟ, ᱫᱤᱥᱚᱢ ᱵᱷᱟᱹᱞᱟᱹᱭ ᱠᱟᱹᱢᱤ ᱨᱮᱵᱚᱱ ᱥᱮᱞᱮᱫᱚᱜᱼᱟ᱾ ᱟᱨ ᱵᱟᱝᱠᱷᱟᱱ ᱚᱲᱟᱜ ᱵᱟᱲᱜᱮ ᱠᱚᱨᱮ ᱩᱛᱩ ᱵᱟᱜᱟᱱ, ᱡᱚ ᱵᱮᱞᱮ ᱵᱟᱜᱟᱱ ᱵᱚᱱ ᱛᱮᱭᱟᱨᱟ᱾ ᱫᱤᱱᱟᱹᱢ ᱦᱤᱞᱳᱜᱟᱜ ᱠᱟᱹᱢᱤ ᱢᱩᱫᱽᱨᱮ ᱢᱟᱨᱟᱝ ᱠᱟᱹᱢᱤ ᱫᱚ ᱡᱳᱜᱟ ᱪᱟᱨᱪᱟᱣ᱾ ᱱᱚᱣᱟ ᱠᱟᱹᱢᱤ ᱫᱚ ᱟᱞᱚᱵᱚᱱ ᱮᱸᱰᱮᱞ ᱢᱟ, ᱟᱞᱚᱵᱚᱱ ᱦᱤᱲᱤᱧ ᱢᱟ, ᱛᱚᱵᱮ ᱟᱱᱟ ᱩᱢᱮᱨ ᱡᱤᱭᱚᱱ ᱨᱮᱱᱟᱜ ᱫᱚᱥᱟᱨ ᱡᱤᱭᱚᱱ ᱵᱚᱱ ᱪᱤᱭᱟᱹᱭᱟ᱾ ᱟᱸᱡᱚᱢ ᱠᱮᱫᱟ ᱵᱚᱱ ᱟᱯᱮ ᱭᱳᱜᱟ ᱯᱷᱚᱨ ᱳᱞᱰ ᱮᱡᱽ ᱵᱟᱵᱚᱫ ᱛᱮ ᱛᱷᱩᱛᱤ, ᱛᱷᱩᱛᱤ ᱠᱮᱫᱟᱭ ᱫᱤᱱᱚᱵᱚᱱᱫᱷᱩ ᱥᱚᱨᱮᱱ᱾ ᱱᱤᱛᱚᱜ ᱜᱟᱯᱟᱱᱟᱜ ᱟᱠᱷᱲᱟ ᱠᱟᱹᱢᱤ ᱦᱚᱨᱟᱧ ᱟᱸᱡᱚᱢ ᱟᱯᱮ ᱜᱮ᱾ ᱜᱟᱯᱟ ᱥᱟᱱᱛᱟᱲᱤ ᱟᱠᱷᱲᱟ ᱨᱮ ᱟᱸᱡᱚᱢᱚᱜᱼᱟ ᱜᱩᱨᱩᱢᱩᱱᱤ ᱴᱩᱰᱩᱣᱟᱜ ᱥᱟᱶᱛᱮᱱ ᱠᱚᱣᱟᱜ ᱥᱮᱨᱮᱧ, ᱵᱟᱦᱟᱢᱟᱹᱭ ᱠᱳᱥᱚᱞ ᱦᱟᱸᱥᱫᱟ ᱥᱟᱶᱛᱮᱱ ᱠᱚᱣᱟᱜ ᱥᱮᱨᱮᱧ ᱟᱨ ᱨᱚᱵᱤᱱᱫᱨᱚᱱᱟᱛᱷ ᱦᱟᱸᱥᱫᱟᱣᱟᱜ ᱥᱮᱨᱮᱧ᱾ ᱤᱱᱟᱹ ᱵᱮᱜᱚᱨ ᱟᱸᱡᱚᱢᱚᱜᱼᱟ ᱯᱨᱚᱫᱷᱟᱱ ᱢᱚᱱᱛᱨᱤ ᱥᱟᱥᱛᱷᱚ ᱥᱩᱨᱚᱠᱥᱟ ᱡᱳᱡᱚᱱᱟ ᱵᱟᱵᱚᱫ ᱛᱮ ᱛᱷᱩᱛᱤ᱾ ᱛᱷᱩᱛᱤᱭᱟᱭ ᱵᱤᱱᱚᱭ ᱠᱩᱢᱟᱨ ᱢᱟᱱᱰᱤ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫᱟ᱾ ᱛᱮᱦᱮᱧᱟᱜ ᱟᱠᱷᱲᱟ ᱢᱩᱪᱟᱹᱫ ᱢᱟᱲᱟᱝ ᱟᱸᱡᱚᱢ ᱛᱟᱵᱚᱱ ᱯᱮ ᱵᱟᱵᱩᱫᱟᱥ ᱴᱩᱰᱩ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ᱾ ᱥᱮᱨᱮᱧ ᱨᱮᱫᱚ ᱵᱟᱵᱩᱫᱟᱥ ᱴᱩᱰᱩ ᱟᱨ ᱩᱨᱢᱤᱞᱟ ᱴᱩᱰᱩ᱾ ᱵᱟᱹᱵᱩᱫᱟᱥ ᱴᱩᱰᱩ ᱟᱨ ᱥᱟᱶᱛᱮᱱ ᱠᱚᱣᱟᱜ ᱢᱟᱜ ᱢᱚᱬᱮ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱫᱚᱠᱤᱱ ᱛᱟᱦᱮᱸ ᱠᱟᱱᱟ ᱵᱟᱹᱵᱩᱫᱟᱥ ᱴᱩᱰᱩ ᱟᱨ ᱩᱨᱢᱤᱞᱟ ᱴᱩᱰᱩ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾